ᱟᱵᱚ ᱡᱟᱦᱟᱸ ᱛᱤᱱᱟᱹᱜ ᱟᱵᱚ ᱵᱚᱱ ᱯᱟᱱᱛᱮᱭᱮᱜᱼᱟ ᱟᱵᱚᱣᱟᱜ ᱤᱭᱟᱹ ᱤᱫᱤ ᱠᱟᱛᱮᱫ, ᱚᱱᱟ ᱠᱷᱚᱱ ᱵᱟᱹᱲᱛᱤ ᱢᱟᱱᱮ ᱡᱟᱦᱟᱸᱭ ᱥᱟᱱᱛᱟᱲ ᱠᱚ ᱵᱟᱝ ᱠᱟᱱᱟ, ᱩᱱᱠᱩ ᱟᱵᱚᱣᱟᱜ ᱯᱟᱹᱨᱥᱤ ᱪᱮᱛᱟᱱ ᱨᱮ ᱡᱟᱹᱥᱛᱤ ᱜᱚᱨᱚᱡᱽ ᱟᱨ ᱨᱟᱹᱥᱠᱟᱹ ᱠᱚ ᱫᱮᱠᱷᱟᱣᱟ, ᱡᱟᱦᱟᱸ ᱠᱷᱟᱹᱛᱤᱨ ᱛᱮ ᱧᱮᱞ ᱧᱟᱢᱚᱜ ᱠᱟᱱᱟ ᱠᱤ ᱥᱤᱧᱚᱛ ᱠᱷᱚᱱ ᱡᱟᱹᱥᱛᱤ ᱥᱤᱧᱚᱛ ᱵᱟᱦᱨᱮ ᱨᱮᱱ ᱦᱚᱲ ᱱᱚᱣᱟ ᱠᱚ ᱯᱟᱸᱡᱟᱭᱮᱜᱼᱟ ᱟᱨ ᱵᱟᱝ ᱠᱚ ᱥᱮᱸᱫᱽᱨᱟᱭᱮᱜᱼᱟ᱾ ᱢᱤᱫᱴᱟᱝ ᱫᱤᱥᱚᱢ ᱥᱟᱢᱟᱝ ᱨᱮ ᱢᱤᱫᱴᱟᱝ ᱪᱤᱠᱤ ᱨᱮᱱᱟᱜ, ᱢᱤᱫᱴᱟᱝ ᱯᱟᱹᱨᱥᱤ ᱨᱮᱱᱟᱜ ᱜᱞᱳᱵᱟᱞᱤ ᱢᱤᱫᱴᱟᱝ ᱢᱩᱛᱩᱞ ᱠᱷᱩᱱᱴᱤ ᱵᱤᱫ ᱟᱨ ᱚᱱᱟᱨᱮ ᱟᱯᱱᱟᱨᱟᱜ ᱡᱟᱦᱟᱸ ᱜᱮ ᱠᱷᱟᱴᱚ ᱮᱱᱮᱢ ᱮᱢ, ᱚᱱᱟᱨᱮ ᱨᱟᱹᱥᱠᱟᱹ ᱟᱨ ᱜᱚᱨᱚᱵᱽ ᱫᱚ ᱟᱹᱰᱤ ᱜᱟᱱ ᱜᱮ, ᱚᱱᱟ ᱫᱚ ᱨᱚᱲ ᱦᱚᱸ ᱵᱟᱝ ᱜᱟᱱᱚᱜᱼᱟ᱾ ᱱᱚᱣᱟ ᱨᱮᱱᱟᱜ ᱡᱟᱦᱟᱸ ᱛᱮᱦᱮᱧ ᱡᱟᱦᱟᱸ ᱪᱤᱠᱤᱛᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱤᱧ ᱫᱚ ᱱᱚᱣᱟ ᱜᱤᱧ ᱢᱮᱱᱟ, ᱛᱮᱦᱮᱧ ᱫᱤᱱ ᱨᱮ ᱜᱩᱨᱩ ᱜᱚᱢᱠᱮ ᱛᱤᱠᱤᱱᱟᱜ ᱡᱟᱦᱟᱸ ᱟᱹᱠᱤᱱᱟᱜ ᱛᱟᱦᱮᱸ ᱠᱟᱱᱟ ᱠᱩᱠᱢᱩ, ᱚᱱᱟᱨᱮ ᱟᱵᱚ ᱱᱟᱥᱮᱱᱟᱜ ᱮᱱᱮᱢ ᱵᱚᱱ ᱮᱢ ᱟᱠᱟᱫᱼᱟ᱾ ᱟᱹᱠᱤᱱ ᱡᱩᱫᱤ ᱪᱤᱠᱤ ᱵᱟᱹᱠᱤᱱ ᱥᱤᱨᱡᱚᱱ ᱠᱮᱭᱟ ᱦᱩᱱᱟᱹᱝ ᱱᱚᱣᱟ ᱫᱷᱟᱹᱨᱛᱤ ᱨᱮ, ᱯᱟᱞᱮᱱ ᱛᱮᱦᱮᱧ ᱱᱚᱣᱟ ᱡᱟᱦᱟᱸ ᱵᱚᱱ ᱧᱮᱞᱮᱜᱼᱟ, ᱚᱱᱟ ᱦᱚᱸ ᱯᱟᱞᱮᱱ ᱵᱟᱵᱚᱱ ᱧᱮᱞ ᱠᱮᱭᱟ᱾ ᱱᱚᱣᱟ ᱥᱟᱱᱛᱟᱲ ᱯᱟᱹᱨᱥᱤ ᱛᱮᱦᱮᱧ ᱰᱤᱡᱤᱴᱟᱞ ᱯᱞᱟᱴᱯᱷᱚᱨᱢ ᱨᱮ ᱟᱡᱟᱜ ᱟᱹᱰᱤᱜᱟᱱ ᱠᱟᱹᱢᱤ ᱵᱟᱹᱠᱤ ᱢᱮᱱᱟᱜᱼᱟ ᱣᱤᱠᱤᱯᱤᱰᱤᱭᱟ ᱥᱟᱶ᱾ ᱟᱵᱚ ᱛᱮᱦᱮᱧ ᱰᱤᱡᱤᱴᱟᱞ ᱯᱞᱟᱴᱯᱷᱚᱨᱢ ᱫᱚ ᱱᱚᱣᱟ ᱥᱩᱢᱩᱝ ᱫᱚ ᱟᱞᱚᱵᱚᱱ ᱢᱮᱱ ᱢᱟ ᱡᱮ ᱠᱷᱟᱹᱞᱤ ᱤᱭᱩᱴᱩᱵᱽ ᱪᱮᱱᱮᱞ᱾ ᱤᱭᱩᱴᱩᱵᱽ ᱪᱮᱱᱮᱞ ᱦᱚᱸ ᱮᱠᱟᱞ ᱜᱮ ᱟᱹᱰᱤ ᱜᱮ ᱞᱟᱹᱠᱛᱤ ᱠᱟᱱᱟ᱾ ᱚᱱᱟ ᱥᱟᱶᱛᱮ ᱣᱤᱠᱤᱯᱤᱰᱤᱭᱟ ᱦᱩᱭᱱᱟ, ᱟᱹᱰᱤᱜᱟᱱ ᱣᱮᱵᱥᱟᱭᱤᱴ ᱨᱮᱱᱟᱜ ᱰᱤᱡᱤᱴᱟᱞ ᱤᱱᱴᱟᱨᱯᱷᱮᱥ ᱦᱩᱭᱱᱟ, ᱜᱩᱜᱩᱞ ᱦᱩᱭᱱᱟ, ᱜᱩᱜᱩᱞ ᱨᱮᱱᱟᱜ ᱟᱹᱰᱤᱜᱟᱱ ᱯᱨᱚᱡᱮᱠᱴ ᱢᱮᱱᱟᱜᱼᱟ᱾ ᱣᱤᱠᱤᱯᱤᱰᱤᱭᱟ ᱨᱮᱱᱟᱜ ᱦᱚᱸ ᱢᱚᱬᱮ ᱛᱩᱨᱩᱭ ᱜᱚᱴᱟᱝ ᱯᱨᱚᱡᱮᱠᱴ ᱢᱮᱱᱟᱜᱼᱟ᱾ ᱡᱟᱱᱟᱢ ᱡᱟᱹᱛᱤ ᱟᱨ ᱡᱟᱱᱟᱢ ᱯᱟᱹᱨᱥᱤ, ᱱᱚᱣᱟ ᱢᱤᱫᱴᱟᱝ ᱥᱚᱠᱛᱚ ᱥᱮᱬᱟ ᱡᱤᱱᱤᱥ ᱠᱟᱱᱟ᱾ ᱱᱚᱣᱟ ᱨᱮᱱᱟᱜ ᱜᱚᱨᱚᱡᱽ ᱟᱨ ᱱᱚᱣᱟ ᱨᱮᱱᱟᱜ ᱩᱯᱨᱩᱢ ᱢᱤᱫᱴᱟᱝ ᱞᱮᱛᱟᱲ ᱢᱚᱱᱮ ᱵᱷᱤᱛᱨᱤ ᱨᱮ ᱢᱤᱫᱴᱟᱝ ᱯᱟᱱᱛᱮ ᱦᱤᱡᱩᱜ ᱠᱟᱱ ᱛᱟᱦᱮᱸᱫ, ᱡᱮ ᱜᱤᱫᱽᱨᱟᱹ ᱠᱷᱚᱱ ᱵᱚᱱ ᱚᱞᱚᱜ ᱯᱟᱲᱦᱟᱜ ᱠᱟᱱ ᱛᱟᱦᱮᱸᱫ, ᱡᱷᱚᱛᱚ ᱡᱤᱱᱤᱥ ᱛᱮ ᱟᱵᱚ ᱫᱤᱠᱩ ᱛᱮᱵᱚᱱ ᱯᱟᱱᱛᱮᱭᱮᱫ ᱛᱟᱦᱮᱸᱫ, ᱤᱱᱴᱟᱨᱱᱮᱴ ᱨᱮ, ᱠᱚᱢᱯᱤᱭᱩᱴᱟᱨ ᱨᱮ ᱩᱲᱤᱭᱟ ᱛᱮᱵᱚᱱ ᱯᱟᱱᱛᱮᱭᱮᱫ ᱛᱟᱦᱮᱸᱫ, ᱵᱟᱝᱠᱷᱟᱱ ᱤᱝᱞᱤᱥ ᱛᱮᱵᱚᱱ ᱯᱟᱱᱛᱮᱭᱮᱫ ᱛᱟᱦᱮᱸᱫ, ᱵᱟᱝᱠᱷᱟᱱ ᱦᱤᱱᱫᱤ ᱛᱮᱵᱚᱱ ᱯᱟᱱᱛᱮᱭᱮᱫ ᱛᱟᱦᱮᱸᱫ᱾ ᱟᱞᱮᱨᱮᱱ ᱛᱤᱱᱟᱹᱜ ᱜᱟᱱ ᱡᱚᱴᱟᱣ ᱡᱟᱦᱟᱸᱭ ᱤᱱᱴᱟᱨᱱᱮᱴ ᱤᱭᱟᱹ ᱛᱮᱞᱮ ᱠᱟᱹᱢᱤ ᱛᱟᱦᱮᱸᱫ, ᱠᱟᱹᱢᱤ ᱵᱟᱲᱟᱭ ᱛᱟᱦᱮᱸᱫ ᱞᱮ, ᱵᱟᱝᱠᱷᱟᱱ ᱥᱟᱱᱛᱟᱲ ᱪᱤᱠᱤ ᱯᱟᱹᱨᱥᱤ ᱯᱟᱥᱱᱟᱣ ᱨᱮᱱᱟᱜ ᱞᱮ ᱠᱟᱹᱢᱤ ᱛᱟᱦᱮᱸᱫ, ᱟᱞᱮᱭᱟᱜ ᱢᱚᱱᱮ ᱵᱷᱤᱛᱨᱤ ᱨᱮ ᱢᱤᱫᱴᱟᱝ ᱩᱭᱦᱟᱹᱨ ᱦᱮᱡ ᱮᱱᱟ ᱡᱮ ᱵᱟᱝᱟ, ᱟᱵᱚᱣᱟᱜ ᱱᱚᱣᱟ ᱥᱟᱱᱛᱟᱲ ᱛᱮᱦᱚᱸ ᱢᱤᱫᱴᱟᱝ ᱞᱟᱹᱠᱛᱤ ᱠᱟᱱᱟ᱾ ᱥᱟᱱᱛᱟᱲ ᱛᱮ ᱪᱮᱫ ᱞᱮᱠᱟ ᱨᱮᱵᱚᱱ ᱧᱟᱢ ᱫᱟᱲᱮᱭᱟᱜᱼᱟ ᱟᱵᱚᱣᱟᱜ ᱡᱟᱱᱟᱢ ᱯᱟᱹᱨᱥᱤ ᱛᱮ, ᱡᱟᱱᱟᱢ ᱡᱟᱹᱛᱤ ᱛᱮ, ᱮᱱᱠᱷᱟᱱ ᱦᱟᱯᱮᱱ ᱫᱤᱱ ᱨᱮᱦᱚᱸ ᱟᱵᱚᱨᱮᱱ ᱡᱟᱦᱟᱸᱭ ᱥᱟᱱᱛᱟᱲ ᱜᱟᱬᱟ ᱠᱚᱦᱚᱸ ᱱᱟᱦᱟᱜ, ᱩᱱᱠᱩ ᱠᱚ ᱱᱟᱦᱟᱜ ᱠᱚ ᱱᱚᱣᱟ ᱤᱫᱤ ᱠᱟᱛᱮᱫ ᱠᱚ ᱞᱟᱵᱷ ᱠᱚ ᱧᱟᱢ ᱫᱟᱲᱮᱭᱟᱜᱼᱟ᱾ ᱚᱱᱠᱟ ᱚᱱᱠᱟᱛᱮ ᱩᱭᱦᱟᱹᱨ ᱛᱤᱭᱳᱜ ᱮᱱᱟ ᱡᱮ ᱵᱟᱝ, ᱣᱤᱠᱤᱯᱤᱰᱤᱭᱟ ᱦᱩᱭᱩᱜ ᱠᱟᱱᱟ ᱢᱤᱫᱴᱟᱝ ᱥᱮᱬᱟ ᱡᱤᱱᱤᱥ ᱠᱟᱱᱟ, ᱡᱟᱦᱟᱸ ᱛᱩᱞᱩᱡ ᱛᱮ ᱟᱵᱚ ᱥᱟᱱᱛᱟᱲ ᱡᱟᱹᱛᱤ ᱯᱟᱹᱨᱥᱤ ᱨᱮᱱᱟᱜ ᱩᱯᱨᱩᱢ ᱦᱚᱸᱵᱚᱱ ᱵᱟᱧᱪᱟᱣ ᱫᱟᱲᱮᱭᱟᱜᱼᱟ, ᱟᱨ ᱵᱟᱝᱠᱷᱟᱱ ᱱᱚᱣᱟ ᱨᱮ ᱜᱮᱭᱟᱱ ᱡᱟᱦᱟᱸ ᱟᱨᱡᱟᱣ ᱨᱮᱱᱟᱜ ᱦᱚᱨᱟ ᱦᱚᱸ ᱢᱤᱫᱴᱟᱝ ᱱᱚᱰᱮ ᱠᱷᱚᱱ ᱩᱰᱩᱠᱚᱜᱼᱟ᱾ ᱫᱤᱥᱚᱢ ᱱᱤᱛᱚᱜ ᱦᱩᱰᱤᱧ ᱦᱩᱰᱤᱧ ᱟᱠᱟᱱᱟ᱾ ᱛᱤ ᱪᱩᱯᱩᱫ ᱨᱮ ᱫᱤᱥᱚᱢ ᱨᱮᱭᱟᱜ ᱡᱮᱛᱮᱭᱟᱜ ᱠᱷᱚᱵᱚᱨ ᱵᱚᱱ ᱧᱟᱢᱮᱜᱼᱟ᱾ ᱱᱤᱛᱚᱜ ᱢᱳᱵᱟᱭᱤᱞ ᱨᱮ ᱫᱤᱥᱚᱢ ᱨᱮᱭᱟᱜ ᱠᱷᱚᱵᱚᱨ, ᱠᱚᱢᱯᱩᱴᱟᱨ ᱨᱮ ᱫᱤᱥᱚᱢ ᱨᱮᱭᱟᱜ ᱠᱷᱚᱵᱚᱨ, ᱚᱱᱠᱟᱜᱮ ᱣᱤᱠᱤᱯᱤᱰᱤᱭᱟ ᱢᱮᱱᱛᱮ ᱢᱤᱫ ᱡᱤᱱᱤᱥ ᱢᱮᱱᱟᱜᱼᱟ, ᱡᱟᱦᱟᱸ ᱨᱮ ᱡᱮᱛᱮᱭᱟᱜ ᱛᱚᱛᱛᱷᱚ ᱟᱵᱚ ᱵᱚᱱ ᱧᱟᱢ ᱫᱟᱲᱮᱭᱟᱜᱼᱟ᱾ ᱢᱮᱱᱠᱷᱟᱱ ᱚᱱᱟ ᱨᱮᱭᱟᱜ ᱦᱚᱞᱟ ᱛᱟᱦᱮᱸ ᱠᱟᱱᱟ, ᱚᱜᱚᱥᱴ 2 ᱛᱟᱦᱮᱸ ᱠᱟᱱᱟ ᱡᱟᱱᱟᱢ ᱢᱟᱦᱟ, 5 ᱥᱮᱨᱢᱟ ᱡᱟᱱᱟᱢ ᱢᱟᱦᱟ, 5 ᱥᱮᱨᱢᱟ ᱯᱩᱨᱟᱹᱣ ᱮᱱᱟ ᱥᱟᱱᱛᱟᱲᱤ ᱣᱤᱠᱤᱯᱤᱰᱤᱭᱟ᱾ ᱟᱨ ᱚᱱᱟ ᱮᱦᱚᱵ ᱡᱟᱦᱟᱸᱭ ᱠᱚ ᱠᱚᱨᱟᱣ ᱞᱮᱫᱼᱟ, ᱩᱱᱠᱩ ᱨᱮᱱ ᱥᱟᱞᱟᱜ ᱵᱚ ᱨᱚᱯᱚᱲᱟ᱾ ᱜᱚᱢᱠᱮ, ᱟᱹᱫᱤᱢ ᱱᱤᱭᱩᱡᱽ ᱛᱮ ᱥᱟᱹᱜᱩᱱ ᱫᱟᱨᱟᱢ᱾ ᱟᱭᱢᱟ ᱥᱟᱨᱦᱟᱣ᱾ ᱠᱮᱢᱨᱟ ᱥᱟᱢᱱᱟ ᱨᱮ ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ᱾ ᱤᱧᱟᱹᱜ ᱧᱩᱛᱩᱢ ᱫᱚ ᱱᱟᱦᱟᱜ ᱟᱨ ᱟᱥᱣᱟᱱᱤ ᱵᱟᱧᱡᱟᱱ ᱢᱩᱨᱢᱩ ᱱᱟᱦᱟᱜ᱾ ᱛᱮᱦᱮᱧ ᱱᱟᱦᱟᱜ ᱡᱟᱦᱟᱸ ᱜᱟᱞᱚᱪ ᱪᱟᱞᱟᱜ ᱠᱟᱱᱟ, ᱚᱱᱟ ᱞᱮᱠᱟ ᱩᱯᱨᱩᱢ ᱫᱚ ᱥᱟᱱᱛᱟᱲᱤ ᱣᱤᱠᱤᱯᱤᱰᱤᱭᱟ ᱨᱤᱱᱤᱡ ᱟᱰᱢᱤᱱ ᱠᱟᱹᱱᱟᱹᱧ, ᱟᱨ ᱡᱟᱦᱟᱸᱭ ᱟᱞᱮ ᱵᱩᱱᱤᱭᱟᱹᱫ ᱡᱟᱦᱟᱸᱭ ᱞᱮ ᱮᱢ ᱞᱮᱜᱼᱟ, ᱩᱱᱠᱩ ᱵᱷᱤᱛᱨᱤ ᱠᱷᱚᱱ ᱤᱧ ᱦᱚᱸ ᱢᱤᱫ ᱦᱚᱲ ᱠᱟᱹᱱᱟᱹᱧ ᱱᱟᱦᱟᱜ᱾ ᱟᱪᱪᱷᱟ ᱜᱚᱢᱠᱮ, ᱛᱮᱦᱮᱧ ᱪᱮᱫ ᱞᱚᱲᱟᱣ ᱯᱟᱲᱟᱣ ᱮᱱᱟ ᱡᱮ ᱟᱵᱚ ᱥᱟᱱᱛᱟᱲᱤ ᱛᱮ ᱣᱤᱠᱤᱯᱤᱰᱤᱭᱟ ᱢᱤᱫᱴᱟᱝ ᱵᱮᱱᱟᱣ? ᱚᱱᱠᱟ ᱛᱮᱢᱟ ᱚᱱᱟ ᱡᱤᱱᱤᱥ ᱠᱚ ᱤᱝᱞᱤᱥ ᱪᱮ ᱦᱤᱱᱫᱤ ᱛᱮ ᱮᱢᱟᱱ ᱠᱚᱨᱮ ᱠᱷᱚᱱ ᱛᱚᱛᱛᱷᱚ ᱵᱚ ᱧᱟᱢ ᱫᱟᱲᱮᱭᱟᱜ ᱠᱟᱱᱟ᱾ ᱪᱮᱫ ᱫᱚᱨᱠᱟᱨ ᱯᱟᱲᱟᱣ ᱮᱱ ᱛᱮ ᱟᱯᱮ ᱛᱮᱦᱮᱧ ᱯᱮ ᱮᱛᱚᱦᱚᱵ ᱠᱮᱜᱼᱟ ᱱᱚᱣᱟ ᱣᱤᱠᱤᱯᱤᱰᱤᱭᱟ ᱥᱟᱱᱛᱟᱲᱤ ᱛᱮ ᱪᱮ ᱚᱞ ᱪᱤᱠᱤ? ᱠᱟᱛᱷᱟ ᱫᱚ ᱱᱚᱝᱠᱟ ᱠᱟᱱᱟ, ᱢᱤᱫᱴᱟᱝ ᱡᱟᱱᱟᱢ ᱡᱟᱹᱛᱤ ᱟᱨ ᱡᱟᱱᱟᱢ ᱯᱟᱹᱨᱥᱤ, ᱱᱚᱣᱟ ᱢᱤᱫᱴᱟᱝ ᱥᱚᱠᱛᱚ ᱥᱮᱬᱟ ᱡᱤᱱᱤᱥ ᱠᱟᱱᱟ᱾ ᱱᱚᱣᱟ ᱨᱮᱱᱟᱜ ᱜᱚᱨᱚᱡᱽ ᱟᱨ ᱱᱚᱣᱟ ᱨᱮᱱᱟᱜ ᱩᱯᱨᱩᱢ ᱢᱤᱫᱴᱟᱝ ᱞᱮᱛᱟᱲ ᱢᱚᱱᱮ ᱵᱷᱤᱛᱨᱤ ᱨᱮ ᱢᱤᱫᱴᱟᱝ ᱯᱟᱱᱛᱮ ᱦᱤᱡᱩᱜ ᱠᱟᱱ ᱛᱟᱦᱮᱸᱫ, ᱡᱮ ᱜᱤᱫᱽᱨᱟᱹ ᱠᱷᱚᱱ ᱵᱚᱱ ᱚᱞᱚᱜ ᱯᱟᱲᱦᱟᱜ ᱠᱟᱱ ᱛᱟᱦᱮᱸᱫ, ᱡᱷᱚᱛᱚ ᱡᱤᱱᱤᱥ ᱛᱮ ᱟᱵᱚ ᱫᱤᱠᱩ ᱛᱮᱵᱚᱱ ᱯᱟᱱᱛᱮᱭᱮᱫ ᱛᱟᱦᱮᱸᱫ, ᱤᱱᱴᱟᱨᱱᱮᱴ ᱨᱮ, ᱠᱚᱢᱯᱩᱴᱟᱨ ᱨᱮ, ᱩᱲᱤᱭᱟ ᱛᱮᱵᱚᱱ ᱯᱟᱱᱛᱮᱭᱮᱫ ᱛᱟᱦᱮᱸᱫ, ᱵᱟᱝᱠᱷᱟᱱ ᱤᱝᱞᱤᱥ ᱛᱮᱵᱚᱱ ᱯᱟᱱᱛᱮᱭᱮᱫ ᱛᱟᱦᱮᱸᱫ, ᱵᱟᱝᱠᱷᱟᱱ ᱦᱤᱱᱫᱤ ᱛᱮᱵᱚᱱ ᱯᱟᱱᱛᱮᱭᱮᱫ ᱛᱟᱦᱮᱸᱫ᱾ ᱟᱞᱮᱨᱮᱱ ᱛᱤᱱᱟᱹᱜ ᱜᱟᱱ ᱡᱚᱴᱟᱣ ᱡᱟᱦᱟᱸᱭ ᱤᱱᱴᱟᱨᱱᱮᱴ ᱤᱭᱟᱹ ᱛᱮᱞᱮ ᱠᱟᱹᱢᱤ ᱛᱟᱦᱮᱸᱫ, ᱠᱟᱹᱢᱤ ᱵᱟᱲᱟᱭ ᱛᱟᱦᱮᱸᱫ ᱞᱮ, ᱵᱟᱝᱠᱷᱟᱱ ᱥᱟᱱᱛᱟᱲ ᱪᱤᱠᱤ ᱯᱟᱹᱨᱥᱤ ᱯᱟᱥᱱᱟᱣ ᱨᱮᱱᱟᱜ ᱞᱮ ᱠᱟᱹᱢᱤ ᱛᱟᱦᱮᱸᱫ, ᱟᱞᱮᱭᱟᱜ ᱢᱚᱱᱮ ᱵᱷᱤᱛᱨᱤ ᱨᱮ ᱢᱤᱫᱴᱟᱝ ᱩᱭᱦᱟᱹᱨ ᱦᱮᱡ ᱮᱱᱟ ᱡᱮ ᱵᱟᱝᱟ, ᱟᱵᱚᱣᱟᱜ ᱱᱚᱣᱟ ᱥᱟᱱᱛᱟᱲ ᱛᱮᱦᱚᱸ ᱢᱤᱫᱴᱟᱝ ᱞᱟᱹᱠᱛᱤ ᱠᱟᱱᱟ᱾ ᱥᱟᱱᱛᱟᱲ ᱛᱮ ᱪᱮᱫ ᱞᱮᱠᱟ ᱨᱮᱵᱚᱱ ᱧᱟᱢ ᱫᱟᱲᱮᱭᱟᱜᱼᱟ ᱟᱵᱚᱣᱟᱜ ᱡᱟᱱᱟᱢ ᱯᱟᱹᱨᱥᱤ ᱛᱮ, ᱡᱟᱱᱟᱢ ᱡᱟᱹᱛᱤ ᱛᱮ, ᱮᱱᱠᱷᱟᱱ ᱦᱟᱯᱮᱱ ᱫᱤᱱ ᱨᱮᱦᱚᱸ ᱟᱵᱚᱨᱮᱱ ᱡᱟᱦᱟᱸᱭ ᱥᱟᱱᱛᱟᱲ ᱜᱟᱬᱟ ᱠᱚᱦᱚᱸ ᱱᱟᱦᱟᱜ, ᱩᱱᱠᱩ ᱠᱚ ᱱᱟᱦᱟᱜ ᱠᱚ ᱱᱚᱣᱟ ᱤᱫᱤ ᱠᱟᱛᱮᱫ ᱠᱚ ᱞᱟᱵᱷ ᱠᱚ ᱧᱟᱢ ᱫᱟᱲᱮᱭᱟᱜᱼᱟ᱾ ᱚᱱᱠᱟ ᱚᱱᱠᱟᱛᱮ ᱩᱭᱦᱟᱹᱨ ᱛᱤᱭᱳᱜ ᱮᱱᱟ ᱡᱮ ᱵᱟᱝ, ᱣᱤᱠᱤᱯᱤᱰᱤᱭᱟ ᱦᱩᱭᱩᱜ ᱠᱟᱱᱟ ᱢᱤᱫᱴᱟᱝ ᱥᱮᱬᱟ ᱡᱤᱱᱤᱥ ᱠᱟᱱᱟ, ᱡᱟᱦᱟᱸ ᱛᱩᱞᱩᱡ ᱛᱮ ᱟᱵᱚ ᱥᱟᱱᱛᱟᱲ ᱡᱟᱹᱛᱤ ᱯᱟᱹᱨᱥᱤ ᱨᱮᱱᱟᱜ ᱩᱯᱨᱩᱢ ᱦᱚᱸᱵᱚᱱ ᱵᱟᱧᱪᱟᱣ ᱫᱟᱲᱮᱭᱟᱜᱼᱟ, ᱟᱨ ᱵᱟᱝᱠᱷᱟᱱ ᱱᱚᱣᱟ ᱨᱮ ᱜᱮᱭᱟᱱ ᱡᱟᱦᱟᱸ ᱟᱨᱡᱟᱣ ᱨᱮᱱᱟᱜ ᱦᱚᱨᱟ ᱦᱚᱸ ᱢᱤᱫᱴᱟᱝ ᱱᱚᱰᱮ ᱠᱷᱚᱱ ᱩᱰᱩᱠᱚᱜᱼᱟ᱾ ᱚᱱᱟ ᱩᱭᱦᱟᱹᱨ ᱠᱟᱛᱮᱫ ᱫᱤᱥᱚᱢ ᱡᱮᱜᱮᱛ ᱥᱟᱢᱟᱝ ᱨᱮ ᱪᱮᱫ ᱞᱮᱠᱟ ᱟᱵᱚᱣᱟᱜ ᱥᱟᱱᱛᱟᱲ ᱡᱟᱹᱛᱤ ᱯᱟᱹᱨᱥᱤ ᱰᱤᱡᱤᱴᱟᱞ ᱯᱞᱟᱴᱯᱷᱚᱨᱢ ᱨᱮ ᱢᱤᱫᱴᱟᱝ ᱨᱟᱠᱷᱟ ᱫᱚᱦᱚᱜᱼᱟ, ᱚᱱᱟ ᱫᱤᱥᱟᱹ ᱠᱟᱛᱮᱫ ᱟᱞᱮ ᱥᱤᱧᱚᱛ ᱫᱤᱥᱚᱢ ᱨᱤᱱ, ᱵᱟᱝᱞᱟ ᱫᱤᱥᱚᱢ ᱨᱤᱱ, ᱱᱮᱯᱟᱞ ᱫᱤᱥᱚᱢ ᱨᱤᱱ ᱡᱚᱴᱟᱣ ᱠᱚ ᱢᱮᱥᱟ ᱠᱟᱛᱮᱫ ᱱᱚᱣᱟ ᱣᱤᱠᱤᱯᱤᱰᱤᱭᱟ ᱛᱤᱸᱜᱩ ᱞᱟᱹᱜᱤᱫ ᱞᱮ ᱢᱚᱱᱮ ᱞᱮ ᱠᱮᱴᱮᱡ ᱠᱮᱜᱼᱟ᱾ ᱟᱪᱪᱷᱟ, ᱱᱚᱣᱟ ᱛᱤᱸᱜᱩ ᱠᱮᱴᱮᱡ ᱨᱮ ᱚᱠᱚᱭ ᱚᱠᱚᱭ ᱠᱚᱯᱮ ᱛᱟᱦᱮᱸ ᱠᱟᱱᱟ? ᱛᱤᱥ ᱠᱷᱚᱱ ᱮᱦᱚᱵ ᱮᱱᱟ? ᱟᱨ ᱛᱤᱱᱟᱹᱜ ᱫᱤᱱ ᱥᱚᱢᱚᱭ ᱞᱟᱜᱟᱣ ᱯᱮᱭᱟ ᱱᱚᱣᱟ ᱯᱩᱨᱟᱹᱣ ᱨᱩᱯ ᱪᱮ ᱯᱩᱨᱱᱚ ᱨᱩᱯ ᱛᱮ ᱵᱮᱱᱟᱣ ᱞᱟᱹᱜᱤᱫ ᱫᱚ? ᱱᱚᱣᱟ ᱢᱮᱱ ᱞᱮᱠᱷᱟᱱ ᱫᱚ ᱟᱹᱰᱤᱜᱟᱱ ᱦᱚᱲᱟᱜ ᱜᱚᱲᱚ ᱥᱚᱯᱚᱦᱚᱫ ᱢᱮᱱᱟᱜᱼᱟ᱾ ᱟᱞᱮ ᱡᱩᱫᱤ ᱥᱟᱱᱛᱟᱲᱤ ᱣᱤᱠᱤᱯᱤᱰᱤᱭᱟ ᱱᱟᱜᱟᱢ ᱵᱚᱱ ᱧᱮᱞᱟ, ᱮᱱᱠᱷᱟᱱ ᱫᱚ ᱟᱹᱰᱤ ᱢᱟᱨᱮ ᱱᱟᱜᱟᱢ ᱠᱟᱱᱟ᱾ ᱚᱱᱟ ᱢᱮᱱ ᱞᱮᱠᱷᱟᱱ ᱫᱚ 2012 ᱫᱷᱟᱹᱵᱤᱡ ᱵᱚᱱ ᱯᱟᱸᱡᱟ ᱥᱮᱴᱮᱨᱟ, ᱡᱚᱠᱷᱚᱱ ᱠᱤ 2012 ᱨᱮ ᱵᱟᱝᱞᱟ ᱫᱤᱥᱚᱢ ᱨᱮ ᱱᱚᱣᱟ ᱫᱚ ᱢᱩᱬᱩᱫ ᱠᱟᱹᱢᱤ ᱮᱦᱚᱵ ᱞᱮᱱ ᱛᱟᱦᱮᱸᱫ᱾ ᱵᱟᱝᱞᱟ ᱫᱤᱥᱚᱢ ᱨᱮ ᱮᱦᱚᱵ ᱛᱤᱱᱟᱹᱜ ᱜᱟᱱ ᱠᱚ ᱛᱟᱦᱮᱸ ᱠᱟᱱᱟ, ᱩᱱᱠᱩ ᱟᱠᱚᱣᱟᱜ ᱛᱩᱞᱩᱡ ᱛᱮ ᱠᱚ ᱠᱟᱹᱢᱤ ᱠᱚ ᱮᱦᱚᱵ ᱞᱮᱜᱼᱟ᱾ ᱟᱫᱚ ᱩᱱ ᱡᱚᱠᱷᱟᱱ ᱚᱱᱟ ᱣᱤᱠᱤᱢᱤᱰᱤᱭᱟ ᱵᱟᱝᱞᱟᱫᱮᱥ ᱱᱟᱦᱟᱜ ᱚᱸᱰᱮ ᱡᱟᱦᱟᱸ ᱢᱮᱱᱟᱜᱼᱟ, ᱡᱟᱦᱟᱸ ᱪᱟᱯᱴᱟᱨ ᱢᱮᱱᱟᱜᱼᱟ ᱵᱟᱝᱞᱟᱫᱮᱥ ᱨᱮ, ᱡᱟᱦᱟᱸ ᱣᱤᱠᱤᱯᱤᱰᱤᱭᱟ ᱤᱫᱤ ᱠᱟᱛᱮ ᱡᱟᱹᱥᱛᱤ ᱠᱟᱹᱢᱤ ᱠᱟᱱᱟᱭ, ᱚᱱᱟ ᱫᱚ ᱣᱤᱠᱤᱢᱤᱰᱤᱭᱟ ᱵᱟᱝᱞᱟᱫᱮᱥ ᱵᱚᱱ ᱢᱮᱛᱟᱜ ᱠᱟᱱᱟ᱾ ᱩᱱᱠᱩ ᱫᱤᱱᱟᱡᱽᱯᱩᱨ ᱨᱮ ᱢᱤᱫᱴᱟᱝ ᱥᱮᱪᱮᱫ ᱟᱠᱷᱲᱟ ᱠᱚ ᱥᱟᱯᱲᱟᱣ ᱞᱮᱜᱼᱟ᱾ ᱚᱱᱟ ᱥᱮᱪᱮᱫ ᱟᱠᱷᱲᱟ ᱨᱮ ᱵᱟᱝᱞᱟ ᱫᱤᱥᱚᱢ ᱨᱮᱱ ᱦᱚᱲ ᱚᱱᱟ ᱮᱦᱚᱵ ᱞᱟᱹᱜᱤᱫ ᱠᱚ ᱨᱤᱠᱟᱹ ᱞᱮᱜᱼᱟ᱾ ᱤᱠᱷᱟᱹᱱ ᱚᱱᱟ ᱡᱟᱹᱥᱛᱤ ᱫᱤᱱ ᱵᱟᱝ ᱪᱟᱞᱟᱣ ᱞᱮᱱᱟ᱾ ᱚᱱᱟ ᱵᱟᱝ ᱪᱟᱞᱟᱣᱮᱱ ᱯᱚᱨᱮ ᱟᱞᱮ ᱱᱟᱦᱟᱜ ᱚᱱᱟ ᱛᱟᱞᱟ ᱨᱮᱦᱚᱸ ᱩᱲᱤᱥᱥᱟ ᱨᱮᱦᱚᱸ ᱪᱟᱞᱟᱣ ᱞᱮᱱ ᱛᱟᱦᱮᱸᱫ, ᱥᱩᱵᱷᱟᱥᱤᱥ ᱯᱟᱱᱤᱜᱨᱟᱦᱤ ᱢᱮᱱᱛᱮ ᱢᱤᱫ ᱦᱚᱲ ᱩᱲᱤᱭᱟ ᱣᱤᱠᱤᱯᱤᱰᱤᱭᱟᱱᱮ ᱛᱟᱦᱮᱸ ᱠᱟᱱᱟ᱾ ᱩᱱᱤ ᱛᱟᱞᱟᱨᱮ 15 ᱠᱚ ᱥᱮᱫ ᱟᱡ ᱮ ᱵᱤᱰᱟᱹᱣ ᱞᱮᱫ ᱛᱟᱦᱮᱸᱫ, ᱵᱟᱝᱟ ᱱᱚᱣᱟ ᱥᱤᱧᱚᱛ ᱫᱤᱥᱚᱢ ᱨᱮᱦᱚᱸ ᱠᱤᱪᱷᱤ ᱪᱟᱞᱟᱜ ᱢᱟ᱾ ᱤᱠᱷᱟᱹᱱ ᱩᱱ ᱡᱚᱠᱷᱟᱡ ᱦᱚᱸ ᱟᱡ ᱩᱱᱟᱹᱜ ᱜᱚᱲᱚ ᱥᱚᱦᱚᱫ ᱵᱟᱭ ᱧᱟᱢ ᱞᱮᱫ ᱛᱟᱦᱮᱸᱫ᱾ ᱟᱫᱚ 2017 ᱨᱮ ᱟᱞᱮ ᱡᱚᱠᱷᱚᱱ ᱵᱟᱝᱞᱟ ᱫᱤᱥᱚᱢ ᱠᱷᱚᱱ ᱠᱚ ᱦᱮᱡ ᱞᱮᱱ ᱛᱟᱦᱮᱸᱫ ᱢᱟᱹᱱᱤᱠ ᱥᱚᱨᱮᱱ ᱛᱮᱠᱚ, ᱟᱠᱚ ᱥᱟᱞᱟᱜ ᱡᱚᱯᱲᱟᱣ ᱚᱱᱟ ᱞᱟᱦᱟ ᱠᱷᱚᱱ ᱜᱮ ᱥᱳᱥᱟᱞ ᱢᱤᱰᱤᱭᱟ ᱫᱟᱨᱟᱭ ᱛᱮ, ᱯᱷᱮᱥᱵᱩᱠ ᱫᱟᱨᱟᱭ ᱛᱮ, ᱚᱸᱰᱮ ᱠᱷᱚᱱ ᱢᱤᱫᱴᱟᱝ ᱜᱟᱞᱢᱟᱨᱟᱣ ᱮᱦᱚᱵ ᱮᱱᱟ᱾ ᱚᱱᱟ ᱞᱟᱦᱟᱨᱮ ᱥᱟᱹᱜᱟᱹᱭ ᱫᱚ ᱱᱟᱦᱟᱜ ᱱᱚᱝᱠᱟ ᱵᱟᱝᱞᱟ ᱫᱤᱥᱚᱢ ᱥᱟᱞᱟᱜ ᱟᱞᱮ ᱚᱞᱪᱤᱠᱤ ᱴᱮᱠ ᱢᱮᱱᱛᱮ ᱢᱤᱫᱴᱟᱝ ᱛᱟᱦᱮᱸ ᱠᱟᱱᱟ᱾ ᱤᱧ ᱱᱟᱦᱟᱜ ᱟᱨ ᱥᱚᱱᱤ ᱢᱚᱧᱡᱚᱱ ᱢᱩᱨᱢᱩ ᱟᱨ ᱤᱧ ᱡᱚᱴᱟᱣ ᱟᱨ ᱢᱤᱫ ᱦᱚᱲ ᱨᱟᱢᱡᱤᱛ ᱴᱩᱰᱩ, ᱦᱚᱯᱚᱱ ᱵᱟᱹᱵᱩ ᱢᱮᱱᱛᱮ ᱡᱟᱦᱟᱸᱭ ᱠᱚ ᱢᱮᱛᱟᱭᱟ, ᱟᱨ ᱡᱷᱟᱲᱠᱷᱚᱸᱰ ᱨᱮᱱᱤᱡ ᱢᱤᱫ ᱦᱚᱲ ᱵᱟᱯᱤ ᱢᱩᱨᱢᱩ ᱢᱮᱱᱛᱮ, ᱛᱟᱭᱚᱢ ᱛᱟᱭᱚᱢ ᱛᱮ ᱚᱱᱟ ᱥᱟᱶ ᱯᱷᱟᱹᱜᱩ ᱵᱟᱥᱠᱮ ᱡᱚᱲᱟᱣ ᱮᱱᱟᱭ᱾ ᱚᱱᱟ ᱚᱞᱪᱤᱠᱤ ᱴᱮᱠ ᱛᱩᱞᱩᱡ ᱛᱮ ᱟᱞᱮ ᱢᱟᱱᱮ ᱢᱳᱵᱟᱭᱤᱞ ᱠᱚᱨᱮ, ᱞᱮᱯᱴᱚᱯ ᱠᱚᱨᱮ ᱪᱮᱫ ᱞᱮᱠᱟ ᱚᱞᱪᱤᱠᱤ ᱪᱷᱟᱨᱟᱣ ᱯᱟᱥᱱᱟᱜᱼᱟ, ᱚᱱᱟ ᱞᱮ ᱠᱟᱹᱢᱤ ᱠᱟᱱ ᱛᱟᱦᱮᱸᱫ᱾ ᱚᱱᱟ ᱠᱟᱹᱢᱤ ᱧᱮᱞᱛᱮ ᱵᱟᱝᱞᱟ ᱫᱤᱥᱚᱢ ᱠᱷᱚᱱ ᱢᱟᱹᱱᱤᱠ ᱫᱟ ᱛᱮᱠᱚ ᱟᱞᱮ ᱥᱟᱞᱟᱜ ᱠᱚ ᱡᱚᱲᱟᱣ ᱮᱱᱟ, ᱥᱟᱱᱛᱟᱲ ᱤᱭᱟᱹᱛᱮ᱾ ᱟᱠᱚ ᱦᱚᱸ ᱢᱟᱱᱮ ᱰᱤᱡᱤᱴᱟᱭᱤᱡᱽ ᱢᱳᱰ ᱨᱮ ᱟᱠᱚᱣᱟᱜ ᱢᱚᱱᱮ ᱦᱚᱸ ᱛᱟᱦᱮᱸ ᱠᱟᱱ ᱛᱟᱠᱚᱣᱟ᱾ ᱟᱫᱚ ᱡᱚᱠᱷᱚᱱ ᱢᱚᱱᱮ ᱢᱤᱫ ᱮᱱᱟ, ᱠᱟᱛᱷᱟ ᱢᱤᱫ ᱮᱱᱟ, ᱩᱱᱠᱩ ᱦᱚᱸ ᱟᱞᱮ ᱥᱟᱞᱟᱜ ᱠᱚ ᱡᱚᱯᱲᱟᱣ ᱮᱱᱟ᱾ ᱚᱸᱰᱮ ᱠᱷᱚᱱ ᱪᱤᱠᱤ ᱪᱮᱫᱚᱜ ᱞᱟᱹᱜᱤᱫ 2017 ᱨᱮ ᱥᱤᱧᱚᱛ ᱫᱤᱥᱚᱢ ᱠᱚ ᱦᱮᱡ ᱞᱮᱱᱟ, ᱟᱵᱚ ᱩᱲᱤᱥᱥᱟ ᱵᱟᱹᱨᱯᱟᱫᱟ ᱠᱚ ᱦᱮᱡ ᱞᱮᱱ ᱛᱟᱦᱮᱸᱫ᱾ ᱚᱸᱰᱮ ᱠᱷᱚᱱ ᱯᱩᱨᱟᱹ ᱴᱷᱟᱹᱣᱠᱟᱹ ᱩᱛᱟᱹᱨ ᱮᱱᱟ ᱡᱮ ᱦᱳᱭ, ᱢᱟᱱᱮ ᱟᱵᱚ ᱣᱤᱠᱤᱯᱤᱰᱤᱭᱟ ᱜᱮ ᱯᱩᱭᱞᱩ ᱡᱤᱱᱤᱥ, ᱣᱤᱠᱤᱯᱤᱰᱤᱭᱟ ᱜᱮᱵᱚᱱ ᱮᱦᱚᱵᱟ᱾ ᱱᱚᱣᱟ ᱫᱤᱥᱚᱢ ᱨᱮ, ᱢᱟᱱᱮ ᱱᱚᱣᱟ ᱠᱟᱹᱢᱤ ᱨᱮ ᱯᱮᱭᱟ ᱫᱤᱥᱚᱢ ᱱᱟᱦᱟᱜ, ᱥᱤᱧᱚᱛ ᱫᱤᱥᱚᱢ, ᱵᱟᱝᱞᱟᱫᱮᱥ ᱟᱨ ᱱᱮᱯᱟᱞ ᱫᱤᱥᱚᱢ ᱠᱷᱚᱱ ᱥᱤᱵᱩ ᱢᱩᱨᱢᱩ, ᱢᱟᱱᱮ ᱱᱮᱯᱟᱞ ᱫᱤᱥᱚᱢ, ᱚᱱᱟ ᱯᱮᱭᱟ ᱫᱤᱥᱚᱢ ᱨᱮᱱᱟᱜ ᱜᱚᱲᱚ ᱥᱚᱦᱚᱫ ᱛᱟᱦᱮᱸ ᱢᱮᱱᱟᱜᱼᱟ, ᱱᱤᱛ ᱦᱚᱸ ᱪᱟᱹᱞᱩ ᱟᱠᱟᱱ ᱜᱮᱭᱟ᱾ ᱚᱱᱠᱟ ᱧᱩᱛᱩᱢ ᱦᱟᱞᱟᱝ ᱨᱮᱫᱚ ᱟᱹᱰᱤ ᱜᱟᱱ ᱦᱚᱲᱟᱜ, ᱢᱟᱱᱮ, ᱱᱚᱣᱟ ᱨᱮ ᱮᱱᱮᱢ ᱢᱮᱱᱟᱜᱼᱟ᱾ ᱟᱞᱮ ᱵᱟᱝᱞᱟ ᱫᱤᱥᱚᱢ ᱠᱷᱚᱱ ᱡᱟᱦᱟᱸ ᱛᱤᱱᱟᱹᱜ ᱤᱧ ᱩᱭᱦᱟᱹᱨᱮᱫ ᱠᱚᱣᱟ ᱱᱟᱦᱟᱜ ᱱᱤᱛᱚᱜ, ᱡᱚᱠᱷᱚᱱ ᱣᱤᱠᱤᱯᱤᱰᱤᱭᱟ ᱵᱟᱝ ᱦᱮᱡ ᱞᱮᱱ ᱛᱟᱦᱮᱸᱫ, ᱞᱟᱭᱤᱵᱷ ᱵᱟᱝ ᱦᱮᱡ ᱞᱮᱱ ᱛᱟᱦᱮᱸᱫ, ᱢᱟᱱᱤᱠ ᱥᱚᱨᱮᱱ ᱢᱟ ᱢᱮᱱᱟᱭ ᱜᱮᱭᱟ ᱱᱟᱦᱟᱜ, ᱚᱱᱟ ᱥᱟᱶᱛᱮ ᱥᱩᱵᱷᱟᱥ ᱢᱩᱨᱢᱩ ᱟᱨ ᱥᱩᱵᱷᱟᱥ ᱦᱮᱢᱵᱨᱚᱢ ᱟᱨ ᱦᱩᱨᱮᱱ ᱢᱩᱨᱢᱩ, ᱛᱟᱨᱯᱚᱨᱮ ᱢᱟᱨᱤᱭᱳ ᱥᱩᱭᱛᱮᱱ ᱢᱩᱨᱢᱩ, ᱡᱟᱦᱟᱸᱭ ᱠᱷᱚᱠᱚᱱᱫᱟ ᱢᱮᱱᱛᱮ ᱞᱮ ᱢᱮᱛᱟᱭ ᱠᱟᱱᱟ, ᱱᱩᱠᱩ ᱠᱚᱠᱚ ᱛᱟᱦᱮᱸ ᱠᱟᱱᱟ ᱡᱚᱲᱟᱣ ᱡᱚᱯᱲᱟᱣ᱾ ᱱᱮᱯᱟᱞ ᱫᱤᱥᱚᱢ ᱠᱷᱚᱱ ᱤᱧᱤᱧ ᱩᱭᱦᱟᱹᱨᱟ ᱛᱟᱦᱮᱸ ᱠᱟᱱᱟ ᱱᱩᱭ ᱥᱤᱵᱩ ᱢᱩᱨᱢᱩ ᱱᱟᱦᱟᱜ ᱱᱤᱛ ᱦᱚᱸ ᱢᱮᱱᱟᱭ ᱜᱮᱭᱟ᱾ ᱚᱱᱟ ᱥᱟᱶᱛᱮ ᱥᱚᱨᱳᱡᱽ ᱴᱩᱰᱩ ᱢᱮᱱᱛᱮ ᱢᱤᱫ ᱦᱚᱲᱮ ᱛᱟᱦᱮᱸ ᱠᱟᱱᱟ, ᱵᱤᱡᱚᱭ ᱢᱩᱨᱢᱩ᱾ ᱚᱸᱰᱮ ᱠᱷᱚᱱ ᱯᱮ ᱦᱚᱲ ᱠᱚ ᱠᱚᱱᱴᱨᱤᱵᱤᱭᱩᱴ ᱮᱫ ᱛᱟᱦᱮᱸᱫ, ᱮᱱᱮᱢ ᱠᱚ ᱮᱢᱮᱫ ᱛᱟᱦᱮᱸᱫ ᱥᱟᱱᱛᱟᱲᱤ ᱣᱤᱠᱤᱯᱤᱰᱤᱭᱟ ᱨᱮ᱾ ᱟᱞᱮ ᱩᱲᱤᱥᱥᱟ ᱫᱤᱥᱚᱢ ᱠᱷᱚᱱ ᱦᱚᱸ ᱚᱱᱠᱟᱜᱮ ᱟᱹᱰᱤ ᱜᱟᱱ ᱦᱚᱲ ᱞᱮ ᱛᱟᱦᱮᱸ ᱠᱟᱱᱟ᱾ ᱡᱟᱦᱟᱸᱭ ᱠᱤ ᱢᱮᱱ ᱞᱮᱠᱷᱟᱱ ᱢᱟᱭᱱᱚ ᱴᱩᱰᱩ ᱟᱨ ᱯᱷᱟᱹᱜᱩ ᱵᱟᱥᱠᱮ, ᱤᱧ, ᱛᱟᱨᱯᱚᱨᱮ ᱨᱟᱢᱡᱤᱛ ᱴᱩᱰᱩ ᱱᱟᱦᱟᱜ ᱡᱟᱦᱟᱸᱭ ᱧᱩᱛᱩᱢ ᱠᱮᱜᱼᱟ, ᱛᱟᱨᱯᱚᱨᱮ ᱫᱩᱨᱜᱮ ᱥᱚᱨᱮᱱ, ᱛᱟᱨᱯᱚᱨᱮ ᱟᱨ ᱢᱤᱫ ᱦᱚᱲᱮ ᱛᱟᱦᱮᱸ ᱠᱟᱱᱟ ᱯᱚᱥᱪᱤᱢ ᱵᱚᱝᱜᱚ ᱠᱷᱚᱱ ᱱᱟᱦᱟᱜ, ᱱᱚᱰᱮ ᱯᱚᱥᱪᱤᱢ ᱵᱟᱝᱞᱟ ᱠᱷᱚᱱ ᱠᱨᱤᱥᱱᱚᱯᱚᱫᱚ ᱦᱮᱢᱵᱨᱚᱢ ᱢᱮᱱᱛᱮ, ᱟᱨ ᱚᱱᱟ ᱥᱟᱶᱛᱮ ᱨᱟᱡᱮᱱᱫᱨᱚ ᱢᱮᱱᱛᱮ ᱢᱤᱫᱴᱟᱝ ᱠᱚᱲᱟᱭ ᱛᱟᱦᱮᱸ ᱠᱟᱱᱟ᱾ ᱩᱱᱤ ᱦᱚᱸ ᱟᱹᱰᱤ ᱡᱳᱨ, ᱢᱟᱱᱮ, ᱞᱟᱭᱤᱵᱷ ᱦᱤᱡᱩᱜ ᱢᱟᱲᱟᱝ ᱫᱚ ᱟᱹᱰᱤ ᱠᱟᱡᱟᱠ ᱜᱮ ᱜᱚᱲᱚ ᱥᱚᱦᱚᱫ ᱮ ᱮᱢᱚᱜ ᱛᱟᱦᱮᱸᱫ᱾ ᱟᱨᱦᱚᱸ ᱚᱱᱠᱟ ᱧᱩᱛᱩᱢ ᱤᱫᱤ ᱞᱮᱠᱚ ᱠᱷᱟᱱ ᱨᱟᱡᱮᱱᱫᱨᱚ ᱱᱟᱦᱟᱜ, ᱨᱟᱡᱮᱱᱫᱨᱚ ᱦᱮᱢᱵᱨᱚᱢ ᱤᱧ ᱧᱩᱛᱩᱢ ᱠᱮᱫᱮᱭᱟ᱾ ᱟᱫᱷᱟᱱ ᱟᱫᱷᱟᱱ ᱫᱚ ᱢᱤᱫ ᱵᱟᱨ ᱦᱚᱸᱠᱚ ᱚᱞ ᱞᱮᱫ ᱛᱟᱦᱮᱸᱫ, ᱛᱟᱭᱚᱢ ᱛᱮ ᱩᱱᱟᱹᱜ ᱵᱟᱠᱚ ᱢᱚᱱᱮ, ᱵᱟᱠᱚ ᱠᱮᱴᱮᱡ ᱞᱮᱭᱟ ᱠᱤ ᱥᱚᱢᱚᱭ ᱠᱚ ᱚᱠᱛᱚ ᱠᱚ ᱚᱵᱷᱟᱵ ᱛᱮ, ᱡᱟᱦᱟᱸ ᱞᱮᱠᱟ ᱵᱚᱱ ᱢᱮᱱ ᱫᱟᱲᱮᱭᱟᱜᱼᱟ, ᱵᱤᱨᱟᱹᱢ ᱥᱚᱨᱮᱱ, ᱵᱤᱥᱣᱟᱢᱤᱛᱨᱚ ᱠᱤᱥᱠᱩ, ᱩᱱᱠᱤᱱ ᱦᱚᱸ ᱢᱤᱫ ᱵᱟᱨ ᱠᱤᱱ ᱚᱞ ᱞᱮᱫ ᱛᱟᱦᱮᱸᱫ ᱜᱮ᱾ ᱟᱨ ᱵᱮᱝᱜᱚᱞ ᱫᱤᱥᱚᱢ ᱠᱷᱚᱱ ᱟᱨ ᱢᱤᱫᱴᱮᱱ ᱠᱚᱲᱟ ᱫᱩᱞᱟᱹᱞ ᱠᱚᱲᱟ ᱢᱮᱱᱛᱮ ᱢᱤᱫᱴᱟᱝ ᱜᱮ ᱛᱟᱦᱮᱸ ᱠᱟᱱᱟ ᱵᱮᱝᱜᱚᱞ ᱫᱤᱥᱚᱢ ᱠᱷᱚᱱ, ᱩᱱᱤ ᱦᱚᱸ ᱣᱤᱠᱤᱯᱤᱰᱤᱭᱟ ᱨᱮ ᱢᱤᱫ ᱵᱟᱨ ᱮ ᱚᱞ ᱞᱮᱫ ᱛᱟᱦᱮᱸᱫ᱾ ᱟᱫᱚ ᱟᱹᱰᱤᱜᱟᱱ ᱦᱚᱲ ᱚᱱᱠᱟ ᱜᱮ ᱢᱮᱱᱟᱜ ᱠᱚᱣᱟ ᱡᱟᱦᱟᱸᱭ ᱠᱤ ᱱᱚᱣᱟ ᱠᱟᱹᱢᱤ ᱨᱮ ᱜᱚᱲᱚ ᱥᱚᱦᱚᱫ ᱠᱚ ᱮᱢ ᱞᱮᱫ ᱛᱟᱦᱮᱸᱫ᱾ ᱟᱪᱪᱷᱟ, ᱤᱱᱠᱩᱵᱮᱴᱚᱨ ᱨᱮ ᱛᱤᱱᱟᱹᱜ ᱫᱤᱱ ᱥᱚᱢᱚᱭ ᱞᱟᱜᱟᱫ ᱯᱮ ᱛᱟᱦᱮᱸᱫ? ᱚᱸᱰᱮᱱᱟᱜ ᱥᱚᱝᱜᱷᱚᱨᱥᱚ, ᱞᱟᱭᱤᱵᱷ ᱦᱤᱡᱩᱜ ᱞᱟᱹᱜᱤᱫ ᱥᱚᱝᱜᱷᱚᱨᱥᱚ ᱪᱮᱫ ᱞᱮᱠᱟ ᱛᱟᱦᱮᱸ ᱠᱟᱱᱟ? ᱦᱚᱸ, ᱤᱱᱠᱩᱵᱮᱴᱚᱨ ᱥᱴᱮᱡᱽ, ᱚᱱᱟ ᱢᱮᱱᱠᱷᱟᱱ ᱮᱯᱨᱤᱞ 2017 ᱠᱷᱚᱱ ᱱᱟᱦᱟᱜ ᱞᱮ ᱮᱦᱚᱵ ᱞᱮᱫ ᱛᱟᱦᱮᱸᱫ᱾ ᱮᱯᱨᱤᱞ 2017 ᱠᱷᱚᱱ ᱚᱜᱚᱥᱴ 2, ᱢᱤᱫ ᱥᱮᱨᱢᱟ 3 ᱪᱟᱸᱫᱚ ᱜᱟᱱ ᱱᱟᱦᱟᱜ, ᱮᱯᱨᱤᱞ, ᱢᱮ, ᱡᱩᱱ, ᱡᱩᱞᱟᱭ, ᱚᱜᱚᱥᱴ, 4 ᱪᱟᱸᱫᱚ ᱜᱟᱱ ᱱᱟᱦᱟᱜ ᱵᱚᱱ ᱢᱮᱱᱟ᱾ ᱟᱨ ᱥᱚᱝᱜᱷᱚᱨᱥᱚ ᱫᱚ ᱱᱚᱣᱟ ᱫᱚ ᱦᱩᱭᱩᱜ ᱠᱟᱱᱟ ᱠᱤ ᱩᱱ ᱡᱚᱠᱷᱟᱡ ᱱᱚᱣᱟ ᱤᱫᱤ ᱠᱟᱛᱮ ᱢᱟ ᱚᱠᱚᱭ ᱦᱚᱸ ᱵᱟᱠᱚ ᱵᱟᱲᱟᱭ ᱛᱟᱦᱮᱸᱫ, ᱟᱞᱮ ᱥᱩᱢᱩᱝ ᱜᱮᱞᱮ ᱵᱟᱲᱟᱭ ᱛᱟᱦᱮᱸᱫ, ᱟᱞᱮ ᱜᱮᱞᱮ ᱵᱟᱲᱟᱭ ᱛᱟᱦᱮᱸᱫ ᱡᱮ ᱱᱚᱣᱟ ᱨᱮᱱᱟᱜ ᱡᱚᱥ ᱫᱚ ᱪᱮᱫ ᱠᱟᱱᱟ᱾ ᱟᱫᱚ ᱚᱸᱰᱮ ᱟᱯᱨᱩᱵᱷ ᱨᱮᱱᱟᱜ ᱟᱹᱰᱤ ᱠᱚᱢᱯᱞᱤᱠᱮᱴᱮᱰ ᱯᱨᱚᱥᱮᱥ ᱛᱟᱦᱮᱸ ᱠᱟᱱᱟ᱾ ᱦᱮᱸ ᱪᱮ? ᱟᱞᱮ ᱞᱮ, ᱢᱟᱱᱮ, ᱚᱱᱟ ᱨᱮᱭᱟᱜ ᱠᱨᱟᱭᱴᱮᱨᱤᱭᱟ, ᱚᱜᱚᱥᱴ ᱫᱚ ᱵᱟᱝᱟ, ᱢᱮᱱ ᱞᱮᱠᱷᱟᱱ ᱫᱚ ᱢᱤᱫ ᱥᱮᱨᱢᱟ ᱵᱷᱤᱛᱨᱤ ᱨᱮᱜᱮ ᱚᱱᱟ ᱠᱨᱟᱭᱴᱮᱨᱤᱭᱟ ᱠᱚᱫᱚᱞᱮ ᱯᱷᱩᱞᱯᱷᱤᱞ ᱞᱮᱫ ᱛᱟᱦᱮᱸᱫ᱾ ᱮᱱ ᱨᱮᱦᱚᱸ ᱚᱸᱰᱮ ᱵᱟᱝ ᱞᱟᱭᱤᱵᱷᱚᱜ ᱠᱟᱱ ᱛᱟᱦᱮᱸᱫ, ᱵᱟᱝ ᱦᱤᱡᱩᱜ ᱠᱟᱱ ᱛᱟᱦᱮᱸᱫ, ᱵᱟᱝ ᱟᱯᱨᱩᱵᱷᱚᱜ ᱠᱟᱱ ᱛᱟᱦᱮᱸᱫ᱾ ᱞᱮᱝᱜᱩᱭᱮᱡᱽ ᱠᱚᱢᱤᱴᱤ ᱥᱟᱞᱟᱜ ᱞᱮᱛᱟᱲ ᱞᱮᱛᱟᱲ ᱜᱟᱞᱚᱪ ᱪᱟᱞᱟᱜ ᱛᱟᱦᱮᱸᱫ᱾ ᱟᱠᱚ ᱠᱩᱠᱞᱤ ᱟᱹᱰᱤ ᱜᱟᱱ ᱠᱚ ᱨᱟᱠᱟᱵ ᱛᱟᱦᱮᱸᱫ, ᱚᱱᱟ ᱨᱮᱱᱟᱜ ᱛᱮᱞᱟ ᱟᱞᱮ ᱞᱮ ᱮᱢ ᱛᱟᱦᱮᱸᱫ᱾ ᱟᱨᱦᱚᱸ ᱟᱠᱚ ᱠᱚ ᱠᱩᱠᱞᱤ ᱠᱚ ᱨᱟᱠᱟᱵ ᱛᱟᱦᱮᱸᱫ, ᱟᱞᱮ ᱟᱨᱦᱚᱸ ᱛᱮᱞᱟ ᱞᱮ ᱛᱟᱦᱮᱸ ᱛᱟᱦᱮᱸᱫ᱾ ᱩᱱ ᱡᱚᱠᱷᱟᱡ, ᱢᱟᱱᱮ, ᱥᱚᱝᱡᱳᱜᱽ ᱢᱤᱫᱴᱟᱝ ᱱᱚᱝᱠᱟ ᱡᱮ ᱚᱱᱟ ᱞᱮᱝᱜᱩᱭᱮᱡᱽ ᱠᱚᱢᱤᱴᱤ ᱨᱮ ᱟᱵᱚ ᱤᱱᱰᱤᱭᱟ ᱠᱷᱚᱱ ᱜᱮ ᱢᱤᱫ ᱦᱚᱲᱮ ᱛᱟᱦᱮᱸ ᱠᱟᱱᱟ, ᱥᱚᱫᱤᱯ ᱜᱤᱞ᱾ ᱩᱱᱤ ᱥᱟᱞᱟᱜ ᱤᱧᱟᱹᱜ ᱥᱟᱹᱜᱟᱹᱭ ᱡᱚᱲᱟᱣᱮᱱᱟ᱾ ᱚᱱᱟ ᱞᱤᱧ ᱧᱮᱞ ᱠᱮᱜᱼᱟ, ᱚᱱᱟ ᱞᱮᱝᱜᱩᱭᱮᱡᱽ ᱠᱚᱢᱤᱴᱤ ᱨᱮ ᱚᱠᱚᱭ ᱢᱮᱱᱟᱜ ᱠᱚᱣᱟ, ᱚᱸᱰᱮ ᱞᱤᱧ ᱧᱮᱞ ᱠᱮᱜᱼᱟ ᱥᱚᱫᱤᱯ ᱜᱤᱞ ᱢᱮᱱᱟᱭᱟ, ᱩᱱᱤᱭᱟᱜ ᱮᱰᱨᱮᱥ ᱚᱞ ᱠᱟᱱᱟ ᱥᱟᱣᱩᱛᱷ ᱮᱥᱤᱭᱟ ᱞᱟᱹᱜᱤᱫ᱾ ᱟᱫᱚ ᱩᱱᱤ ᱥᱟᱞᱟᱜ ᱥᱟᱹᱜᱟᱹᱭ ᱞᱤᱧ ᱡᱚᱲᱟᱣ ᱠᱮᱜᱼᱟ᱾ ᱟᱫᱚ ᱡᱚᱲᱟᱣ ᱠᱟᱛᱮᱫ, ᱩᱱᱤ ᱥᱟᱞᱟᱜ ᱟᱡ ᱥᱟᱱᱛᱟᱲ ᱯᱟᱹᱨᱥᱤ ᱤᱫᱤ ᱠᱟᱛᱮᱫ ᱟᱹᱰᱤᱜᱟᱱ ᱵᱟᱲᱟᱭ ᱞᱟᱹᱜᱤᱫ ᱟᱡ ᱮ ᱠᱩᱨᱩᱢᱩᱴᱩ ᱠᱮᱜᱼᱟ᱾ ᱤᱧ ᱦᱚᱸ ᱚᱱᱠᱟ ᱜᱮᱧ ᱮᱢ ᱤᱫᱤ ᱟᱫᱮᱭᱟ, ᱦᱚᱸ, ᱱᱚᱣᱟ ᱫᱚ ᱱᱚᱝᱠᱟ, ᱱᱚᱣᱟ ᱫᱚ ᱥᱤᱰᱩᱞ ᱞᱮᱝᱜᱩᱭᱮᱡᱽ ᱠᱟᱱᱟ, ᱱᱚᱣᱟ ᱱᱩᱱᱟᱹᱜ ᱠᱚᱞᱮᱡᱽ ᱨᱮ ᱯᱟᱲᱦᱟᱣ ᱪᱟᱞᱟᱜ ᱠᱟᱱᱟ, ᱱᱚᱣᱟ ᱱᱚᱣᱟ ᱤᱭᱩᱱᱤᱵᱷᱟᱨᱥᱤᱴᱤ ᱠᱚᱨᱮ ᱯᱟᱲᱦᱟᱣ ᱪᱟᱞᱟᱜ ᱠᱟᱱᱟ, ᱚᱱᱟ ᱠᱚ ᱵᱮᱣᱨᱟᱧ ᱮᱢᱟ ᱫᱮᱭᱟ᱾ ᱮᱱᱨᱮᱦᱚᱸ ᱢᱩᱪᱟᱹᱫ ᱛᱟᱠ ᱨᱮᱦᱚᱸ ᱡᱟᱦᱟᱸᱭ ᱱᱟᱦᱟᱜ ᱟᱨᱦᱚᱸ ᱚᱱᱟ ᱪᱮᱛᱟᱱ ᱫᱷᱟᱯ ᱨᱮ ᱡᱟᱦᱟᱸᱭ ᱢᱮᱱᱟᱜ ᱠᱚᱣᱟ, ᱨᱮᱵᱮᱱ ᱵᱟᱝ ᱛᱟᱦᱮᱸ ᱠᱟᱱᱟ ᱠᱚ᱾ ᱚᱱᱟ ᱛᱟᱞᱟᱨᱮ ᱟᱵᱚ ᱢᱟᱵᱚᱱ ᱵᱟᱲᱟᱭᱟ ᱥᱟᱱᱛᱟᱲ ᱯᱟᱹᱨᱥᱤ ᱨᱮ ᱪᱤᱠᱤ ᱨᱮᱱᱟᱜ ᱢᱤᱫᱴᱟᱝ ᱮᱯᱮᱨᱦᱮᱸᱰᱮ ᱦᱚᱸ ᱢᱮᱱᱟᱜ ᱜᱮᱭᱟ᱾ ᱚᱱᱟ ᱤᱫᱤ ᱠᱟᱛᱮ ᱦᱚᱸ ᱟᱨᱦᱚᱸ ᱜᱟᱞᱢᱟᱨᱟᱣ ᱪᱟᱞᱟᱣᱮᱱᱟ᱾ ᱚᱱᱟ ᱨᱮᱱᱟᱜ ᱦᱚᱸ ᱢᱮᱱ ᱞᱮᱠᱷᱟᱱ, ᱟᱹᱰᱤᱜᱟᱱ ᱟᱨᱜᱩᱢᱮᱱᱴ ᱞᱮᱠᱟ ᱦᱚᱸ ᱪᱟᱞᱟᱣᱮᱱᱟ᱾ ᱡᱮ ᱡᱟᱦᱳᱠ, ᱯᱷᱟᱭᱱᱟᱞᱤ ᱚᱱᱟ ᱠᱚ ᱤᱭᱟᱹ ᱠᱟᱛᱮ ᱤᱭᱟᱹᱭᱮᱱᱟ᱾ ᱚᱱᱟ ᱢᱟᱲᱟᱝ ᱨᱮ ᱤᱱᱠᱩᱵᱮᱴᱚᱨ ᱯᱮᱡᱽ ᱨᱮᱦᱚᱸ ᱵᱟᱝᱞᱟᱫᱮᱥ ᱨᱮᱦᱚᱸ ᱣᱟᱴᱥᱮᱯ ᱪᱟᱞᱟᱜ ᱠᱟᱱ ᱛᱟᱦᱮᱸᱫ, ᱤᱱᱰᱤᱭᱟ ᱨᱮᱦᱚᱸ ᱣᱟᱴᱥᱮᱯ ᱞᱮᱛᱟᱲ ᱞᱮᱛᱟᱲ ᱪᱟᱞᱟᱣᱮᱱᱟ, ᱡᱟᱦᱟᱸ ᱯᱚᱨᱮ ᱠᱤ ᱟᱠᱚᱣᱟᱜ ᱢᱤᱫᱴᱟᱝ ᱯᱟᱹᱛᱭᱟᱹᱣ ᱦᱮᱡ ᱮᱱᱟ, ᱵᱟᱝᱟ ᱱᱩᱠᱩ ᱠᱚ ᱪᱷᱩᱴᱟᱹᱣ ᱟᱠᱟᱱᱟ ᱢᱮᱱᱛᱮ, ᱡᱮ ᱦᱳᱭ, ᱱᱚᱣᱟ ᱣᱤᱠᱤᱯᱤᱰᱤᱭᱟ ᱞᱟᱭᱤᱵᱷᱚᱜᱼᱟ ᱢᱮᱱᱛᱮ ᱚᱱᱠᱟ ᱢᱤᱫᱴᱟᱝ ᱪᱷᱩᱴᱟᱹᱣ ᱪᱟᱞᱟᱣ ᱠᱟᱱᱟ᱾ ᱡᱷᱚᱛᱚ ᱞᱮᱠᱟ ᱟᱠᱚ ᱢᱟᱱᱮ ᱯᱨᱩᱯᱷ ᱮᱢ ᱦᱩᱭᱱᱟ, ᱵᱟᱝᱟ ᱱᱚᱰᱮ ᱱᱩᱱᱟᱹᱜ ᱦᱚᱲ ᱨᱟᱹᱥᱠᱟᱹ ᱢᱮᱱᱟᱜ ᱠᱚᱣᱟ ᱪᱤᱠᱤ ᱠᱷᱟᱹᱛᱤᱨ᱾ ᱢᱟᱱᱮ ᱚᱞᱪᱤᱠᱤ ᱠᱷᱮᱛᱨᱮ ᱱᱚᱣᱟ ᱱᱟᱦᱟᱜ ᱥᱯᱮᱥᱟᱞᱤ ᱢᱟᱱᱮ ᱡᱳᱨ ᱠᱟᱛᱮ ᱞᱤᱧ ᱢᱮᱱᱮᱜᱼᱟ, ᱚᱱᱟ ᱠᱟᱛᱷᱟ ᱩᱱ ᱡᱚᱠᱷᱟᱱ ᱨᱟᱠᱟᱵ ᱞᱮᱱ ᱜᱮᱭᱟ, ᱡᱮ ᱱᱚᱣᱟ ᱨᱮᱢᱟ ᱩᱲᱤᱭᱟ ᱛᱮᱦᱚᱸ ᱠᱚ ᱚᱞᱮᱜᱼᱟ, ᱵᱟᱝᱜᱟᱞᱤ ᱛᱮᱦᱚᱸ ᱠᱚ ᱚᱞᱮᱜᱼᱟ, ᱫᱮᱵᱽᱱᱟᱜᱚᱨᱤ ᱛᱮᱦᱚᱸ ᱠᱚ ᱚᱞᱮᱜᱼᱟ᱾ ᱟᱫᱚ ᱢᱟᱱᱮ ᱪᱤᱠᱤ ᱨᱮ ᱛᱤᱱᱟᱹᱜ ᱡᱳᱨ ᱪᱟᱞᱟᱜ ᱠᱟᱱᱟ, ᱥᱚᱨᱠᱟᱨᱤ ᱤᱭᱟᱹ ᱨᱮ ᱛᱤᱱᱟᱹᱜ ᱡᱳᱨ ᱪᱟᱞᱟᱜ ᱠᱟᱱᱟ, ᱚᱞ ᱤᱛᱩᱱ ᱟᱥᱲᱟ ᱠᱚᱨᱮ ᱛᱤᱱᱟᱹᱜ ᱪᱟᱞᱟᱜ ᱠᱟᱱᱟ, ᱠᱚᱞᱮᱡᱽ ᱠᱚᱨᱮ ᱪᱮᱫ ᱞᱮᱠᱟ ᱪᱟᱞᱟᱜ ᱠᱟᱱᱟ, ᱚᱱᱟ ᱨᱮᱱᱟᱜ ᱢᱤᱫᱴᱟᱝ ᱠᱟᱛᱷᱟ ᱨᱟᱠᱟᱵ ᱞᱮᱱ ᱜᱮᱭᱟ᱾ ᱟᱫᱚ ᱚᱱᱟ ᱠᱚᱦᱚᱸ ᱞᱟᱹᱭ ᱥᱚᱫᱚᱨ ᱦᱩᱭᱱᱟ, ᱵᱟᱝᱟ ᱱᱚᱝᱠᱟ ᱱᱚᱝᱠᱟ ᱟᱞᱮ ᱫᱚ ᱱᱚᱣᱟ ᱛᱮᱜᱮ ᱡᱟᱹᱥᱛᱤ ᱦᱚᱲ ᱫᱚ ᱵᱟᱝᱞᱟ ᱫᱤᱥᱚᱢ ᱨᱮᱦᱚᱸ ᱱᱤᱛᱚᱜ ᱫᱚᱠᱚ ᱠᱩᱥᱤ ᱤᱫᱤᱭᱟᱜ ᱠᱟᱱᱟ, ᱱᱮᱯᱟᱞ ᱨᱮᱦᱚᱸ ᱠᱚ ᱠᱩᱥᱤ ᱤᱫᱤᱭᱟᱜ ᱠᱟᱱᱟ, ᱥᱤᱧᱚᱛ ᱨᱮᱢᱟ ᱪᱟᱹᱞᱩ ᱟᱠᱟᱱ ᱜᱮᱭᱟ᱾ ᱚᱱᱟ ᱠᱷᱟᱹᱛᱤᱨ ᱚᱱᱟ ᱪᱤᱠᱤ ᱤᱫᱤ ᱠᱟᱛᱮᱫ ᱜᱮ ᱡᱚᱛᱷᱟᱛ ᱠᱟᱱᱟ᱾ ᱱᱚᱜᱼᱚ ᱱᱟ ᱠᱚ ᱟᱹᱰᱤᱜᱟᱱ ᱟᱭᱢᱟ ᱮᱴᱠᱮᱴᱚᱬᱮ ᱛᱟᱦᱮᱸ ᱠᱟᱱᱟ᱾ ᱢᱩᱪᱟᱹᱫ ᱨᱮ ᱡᱟᱦᱳ ᱟᱵᱚ ᱥᱟᱱᱛᱟᱲᱤ ᱣᱤᱠᱤᱯᱤᱰᱤᱭᱟ ᱪᱤᱠᱤ ᱛᱮᱜᱮ ᱛᱟᱵᱚᱱ ᱥᱚᱫᱚᱨ ᱮᱱᱟ᱾ ᱟᱪᱪᱷᱟ, ᱱᱤᱛ ᱫᱷᱟᱹᱨᱤᱡ ᱛᱮ ᱛᱤᱱᱟᱹᱜ ᱟᱨᱴᱤᱠᱟᱞ ᱦᱮᱡ ᱟᱠᱟᱱᱟ ᱣᱤᱠᱤᱯᱤᱰᱤᱭᱟ ᱨᱮ ᱟᱨ ᱛᱤᱱᱟᱹᱜ ᱦᱚᱲ ᱠᱚ ᱞᱟᱭᱤᱵᱷ ᱯᱚᱨᱮ ᱠᱚ ᱩᱯᱚᱠᱨᱤᱛᱚ ᱠᱟᱱᱟ ᱪᱮ ᱠᱚ ᱤᱭᱟᱹ ᱟᱠᱟᱱᱟ, ᱚᱱᱟ ᱠᱟᱹᱴᱤᱡ ᱵᱤᱱ ᱥᱚᱫᱚᱨ ᱧᱚᱜ᱾ ᱛᱮᱦᱮᱧ ᱞᱮᱠᱟ ᱫᱤᱱ ᱨᱮ ᱱᱤᱛᱚᱜ ᱫᱷᱟᱹᱵᱤᱡ ᱦᱟᱸᱜ, ᱱᱤᱛᱚᱜ ᱡᱟᱦᱟᱱᱟᱜ ᱞᱟᱭᱤᱵᱷ ᱚᱠᱛᱚ ᱨᱮ 8712ᱴᱤ ᱟᱨᱴᱤᱠᱮᱞ ᱛᱟᱵᱚᱱ ᱢᱮᱱᱟᱜᱼᱟ᱾ 8712ᱴᱤ ᱟᱨᱴᱤᱠᱮᱞ ᱢᱮᱱᱟᱜ ᱛᱟᱵᱚᱱᱟ᱾ ᱟᱨ ᱢᱟᱱᱮ ᱟᱹᱰᱤ ᱨᱟᱹᱥᱠᱟᱹ ᱨᱮᱱᱟᱜ ᱠᱟᱛᱷᱟ ᱫᱚ, ᱡᱚᱠᱷᱚᱱ ᱱᱚᱣᱟ ᱣᱤᱠᱤᱯᱤᱰᱤᱭᱟ ᱞᱮ ᱮᱦᱚᱵ ᱞᱮᱜᱼᱟ, ᱩᱱ ᱡᱚᱠᱷᱟᱡ ᱱᱚᱣᱟ ᱨᱮᱱᱟᱜ ᱠᱚᱱᱴᱨᱤᱵᱤᱭᱩᱴᱚᱨ ᱠᱚ ᱛᱟᱦᱮᱸ ᱠᱟᱱᱟ 80,000 ᱯᱟᱠᱷᱟᱯᱟᱠᱷᱤ ᱱᱟᱜ, ᱵᱟᱝᱟ, 8,000 ᱯᱟᱠᱷᱟ, ᱦᱳᱭ, 80,000 ᱯᱟᱠᱷᱟᱯᱟᱠᱷᱤ ᱱᱟᱜ᱾ ᱱᱚᱣᱟ ᱛᱮᱦᱮᱧ ᱛᱟᱵᱚᱱ ᱥᱮᱴᱮᱨ ᱟᱠᱟᱱᱟ ᱯᱟᱠᱷᱟᱯᱟᱠᱷᱤ 80 ᱞᱚᱠᱷᱚ ᱦᱚᱲ ᱠᱚ ᱥᱮᱴᱮᱨ ᱟᱠᱟᱫᱼᱟ᱾ ᱵᱟᱝᱟ, ᱱᱤᱛᱚᱜ 7,80,000 ᱯᱟᱠᱷᱟᱯᱟᱠᱷᱤ ᱦᱚᱲ ᱱᱟᱜ ᱠᱚ ᱮᱥᱮᱥ ᱮᱜᱼᱟ ᱠᱚ, ᱧᱮᱞ ᱮᱜᱼᱟ ᱠᱚ ᱮᱵᱷᱟᱨᱮᱡᱽ᱾ ᱢᱟᱱᱮ ᱡᱟᱦᱟᱸ 80,000 ᱠᱷᱚᱱ 8 ᱞᱟᱠᱷ ᱵᱚᱱ ᱥᱮᱴᱮᱨ ᱟᱠᱟᱫᱼᱟ, ᱚᱱᱟ ᱜᱮ ᱦᱩᱭᱩᱜ ᱠᱟᱱᱟ ᱥᱮᱬᱟ ᱡᱤᱱᱤᱥ ᱠᱟᱱᱟ᱾ ᱟᱨ ᱱᱚᱣᱟ ᱨᱮᱱᱟᱜ ᱥᱮᱬᱟ ᱡᱤᱱᱤᱥ ᱟᱨᱦᱚᱸ ᱢᱤᱫᱴᱮᱱ ᱪᱮᱫ ᱠᱟᱱᱟ, ᱥᱤᱧᱚᱛ ᱨᱤᱱ ᱦᱚᱲ ᱡᱟᱦᱟᱸ ᱛᱤᱱᱟᱹᱜ ᱵᱚᱱ ᱧᱮᱞᱮᱜᱼᱟ ᱣᱤᱠᱤᱯᱤᱰᱤᱭᱟ, ᱚᱱᱟ ᱠᱷᱚᱱ ᱡᱟᱦᱟᱸ ᱥᱴᱟᱴᱤᱥᱴᱤᱠᱥ ᱡᱟᱦᱟᱸᱭ ᱞᱟᱹᱭᱮᱜᱼᱟ, ᱟᱢᱮᱨᱤᱠᱟ ᱨᱤᱱ ᱦᱚᱲ, ᱡᱟᱨᱢᱟᱱᱤ ᱨᱤᱱ ᱦᱚᱲ, ᱠᱮᱱᱟᱰᱟ ᱨᱤᱱ ᱦᱚᱲ, ᱱᱚᱣᱟ ᱤᱫᱤ ᱠᱟᱛᱮ ᱡᱟᱹᱥᱛᱤ ᱱᱚᱣᱟ ᱪᱮᱛᱟᱱ ᱨᱮ ᱟᱠᱚᱣᱟᱜ ᱢᱟᱱᱮ ᱠᱷᱚᱸᱫᱽᱨᱚᱸᱫᱽ ᱪᱟᱹᱞᱩ ᱟᱠᱟᱱᱟ, ᱟᱠᱚ ᱠᱚ ᱨᱤᱥᱟᱨᱪ ᱮᱜᱼᱟ ᱱᱚᱣᱟ ᱪᱮᱛᱟᱱ ᱨᱮ᱾ ᱟᱪᱪᱷᱟ, ᱱᱚᱣᱟ ᱫᱚᱠᱚ ᱨᱤᱥᱟᱨᱪ ᱮᱜᱼᱟ ᱟᱵᱚ ᱪᱤᱠᱤ ᱛᱮ ᱪᱮ ᱚᱱᱟ ᱟᱵᱚ ᱤᱭᱟᱹ ᱠᱟᱛᱮ, ᱴᱨᱟᱱᱥᱞᱮᱥᱚᱱ ᱠᱟᱛᱮ ᱟᱠᱚ ᱤᱝᱞᱤᱥ ᱛᱮᱠᱚ ᱯᱟᱲᱦᱟᱣᱮᱫᱼᱟ, ᱚᱠᱟ ᱱᱟᱦᱟᱜ? ᱱᱚᱣᱟ ᱫᱚ ᱱᱟᱦᱟᱜ ᱱᱚᱝᱠᱟ, ᱟᱠᱚ ᱫᱚ ᱵᱮᱥᱤᱠᱟᱞᱤ ᱡᱟᱦᱟᱸ ᱧᱮᱞᱚᱜ ᱠᱟᱱᱟ, ᱟᱵᱚ ᱣᱤᱠᱤᱯᱤᱰᱤᱭᱟ ᱯᱮᱡᱽ ᱜᱮ ᱱᱟᱦᱟᱜ ᱠᱚ ᱵᱷᱤᱡᱤᱴ ᱟᱠᱟᱜᱼᱟ᱾ ᱥᱟᱱᱛᱟᱲᱤ ᱣᱤᱠᱤᱯᱤᱰᱤᱭᱟ᱾ ᱥᱟᱱᱛᱟᱲᱤ ᱣᱤᱠᱤᱯᱤᱰᱤᱭᱟ᱾ ᱟᱫᱚ ᱥᱟᱱᱛᱟᱲᱤ ᱣᱤᱠᱤᱯᱤᱰᱤᱭᱟ ᱨᱮ ᱪᱮᱫ ᱞᱮᱠᱟ ᱪᱟᱞᱟᱜ ᱠᱟᱱᱟ, ᱯᱟᱞᱮᱱ ᱚᱱᱟ ᱠᱚᱠᱚ ᱧᱮᱞᱮᱜᱼᱟ, ᱪᱮᱫ ᱠᱚ ᱡᱤᱱᱤᱥ ᱢᱮᱱᱟᱜᱼᱟ᱾ ᱢᱮᱱᱠᱷᱟᱱ ᱱᱮᱛᱟᱨ ᱫᱤᱱ ᱨᱮ ᱥᱟᱱᱛᱟᱲ ᱯᱟᱹᱨᱥᱤ ᱤᱫᱤ ᱠᱟᱛᱮ ᱟᱹᱰᱤᱜᱟᱱ ᱯᱨᱚᱡᱮᱠᱴ ᱦᱚᱸ ᱦᱤᱡᱩᱜ ᱠᱟᱱᱟ, ᱠᱚᱱᱴᱮᱱᱴ ᱴᱨᱟᱱᱥᱞᱮᱥᱚᱱ ᱠᱚ ᱦᱤᱡᱩᱜ ᱠᱟᱱᱟ᱾ ᱚᱱᱟ ᱠᱚ ᱤᱫᱤ ᱠᱟᱛᱮᱫ ᱱᱚᱣᱟ ᱨᱮᱱᱟᱜ ᱢᱤᱫᱴᱟᱝ ᱨᱮᱯᱷᱟᱨᱮᱱᱥ ᱟᱠᱚ ᱤᱫᱤ ᱥᱟᱱᱟᱭᱮᱫ ᱠᱚᱣᱟ, ᱵᱟᱰᱟᱭ ᱥᱟᱱᱟᱭᱮᱫ ᱠᱚᱣᱟ ᱥᱟᱱᱛᱟᱲ ᱤᱭᱟᱹ ᱨᱮᱱᱟᱜ ᱪᱮᱫ ᱱᱤᱛᱚᱜ, ᱪᱮᱫᱟᱜ ᱥᱮ ᱱᱚᱣᱟ ᱢᱤᱫᱴᱟᱝ ᱰᱮᱵᱷᱞᱚᱯᱤᱝ ᱥᱴᱮᱡᱽ ᱨᱮ ᱢᱮᱱᱟᱜᱼᱟ, ᱢᱟᱱᱮ ᱟᱹᱰᱤᱜᱟᱱ ᱥᱠᱳᱯ ᱢᱮᱱᱟᱜᱼᱟ ᱱᱚᱣᱟ᱾ ᱟᱫᱚ ᱟᱵᱚ ᱡᱟᱦᱟᱸ ᱛᱤᱱᱟᱹᱜ ᱟᱵᱚ ᱵᱚᱱ ᱯᱟᱱᱛᱮᱭᱮᱫᱼᱟ ᱟᱵᱚᱣᱟᱜ ᱤᱭᱟᱹ ᱤᱫᱤ ᱠᱟᱛᱮᱫ, ᱚᱱᱟ ᱠᱷᱚᱱ ᱵᱟᱹᱲᱛᱤ ᱢᱟᱱᱮ ᱡᱟᱦᱟᱸᱭ ᱥᱟᱱᱛᱟᱲ ᱠᱚ ᱵᱟᱝ ᱠᱟᱱᱟ ᱩᱱᱠᱩ ᱟᱵᱚᱣᱟᱜ ᱯᱟᱹᱨᱥᱤ ᱪᱮᱛᱟᱱ ᱨᱮ ᱡᱟᱹᱥᱛᱤ ᱜᱚᱨᱚᱡᱽ ᱟᱨ ᱨᱟᱹᱥᱠᱟᱹ ᱠᱚ ᱫᱮᱠᱷᱟᱣᱮᱫᱼᱟ, ᱡᱟᱦᱟᱸ ᱠᱷᱟᱹᱛᱤᱨ ᱛᱮ ᱧᱮᱞ ᱧᱟᱢᱚᱜ ᱠᱟᱱᱟ ᱠᱤ ᱥᱤᱧᱚᱛ ᱠᱷᱚᱱ ᱡᱟᱹᱥᱛᱤ ᱥᱤᱧᱚᱛ ᱵᱟᱦᱨᱮ ᱨᱮᱱ ᱦᱚᱲ ᱱᱚᱣᱟ ᱠᱚ ᱯᱟᱸᱡᱟᱭᱮᱫᱼᱟ ᱟᱨ ᱵᱟᱝ ᱠᱚ ᱥᱮᱸᱫᱽᱨᱟᱭᱮᱫᱼᱟ᱾ ᱛᱤᱱᱟᱹᱜ ᱨᱟᱹᱥᱠᱟᱹ ᱢᱮᱱᱟᱜ ᱵᱤᱱᱟ ᱛᱮᱦᱮᱧ? ᱮᱦᱚᱵ ᱠᱷᱚᱱ ᱵᱤᱱ ᱛᱟᱦᱮᱸ ᱠᱟᱱᱟ, ᱱᱤᱛ ᱫᱷᱟᱹᱨᱤᱡ ᱦᱚᱸ ᱢᱮᱱᱟᱜ ᱵᱤᱱᱟ, ᱟᱯᱮ ᱠᱚᱣᱟᱜ ᱠᱩᱨᱩᱢᱩᱴᱩ ᱛᱮᱜᱮ ᱛᱮᱦᱮᱧ ᱱᱚᱣᱟ ᱞᱟᱭᱤᱵᱷ ᱟᱠᱟᱱᱟ᱾ ᱟᱨ ᱱᱤᱛᱚᱜ ᱥᱤᱧᱚᱛ ᱠᱷᱚᱱ ᱵᱟᱦᱨᱮ ᱨᱤᱱ ᱦᱚᱲ ᱟᱵᱚᱣᱟᱜ ᱠᱟᱛᱷᱟ ᱠᱚ ᱛᱩᱱᱠᱷᱤ ᱛᱚᱞᱟᱥᱮᱫᱼᱟ ᱠᱚ, ᱠᱷᱚᱸᱫᱽᱨᱚᱝᱮᱫᱼᱟ ᱠᱚ, ᱪᱟᱨᱪᱟᱭᱮᱫᱼᱟ ᱠᱚ, ᱛᱤᱱᱟᱹᱜ ᱨᱟᱹᱥᱠᱟᱹ ᱵᱤᱱ ᱢᱮᱱᱟᱜ ᱵᱤᱱᱟ? ᱪᱮᱫ ᱵᱤᱱ ᱞᱟᱹᱭᱟ ᱫᱤᱥᱚᱢ ᱦᱚᱲ ᱠᱚ ᱚᱱᱟ ᱤᱫᱤ ᱠᱟᱛᱮ? ᱦᱳᱭ, ᱱᱚᱣᱟ ᱢᱟ ᱟᱹᱰᱤ ᱨᱟᱹᱥᱠᱟᱹ ᱨᱮᱱᱟᱜ ᱠᱟᱛᱷᱟ ᱜᱮ᱾ ᱢᱟᱱᱮ, ᱮᱠᱪᱩᱭᱮᱞᱤ, ᱥᱟᱹᱨᱤ ᱠᱟᱛᱷᱟ ᱢᱮᱱ ᱞᱮᱠᱷᱟᱱ ᱫᱚ ᱵᱟᱝ ᱵᱟᱲᱟᱭ ᱜᱚᱫ ᱞᱮᱱᱟ ᱪᱮᱫ ᱞᱮᱠᱟᱨᱮ 5 ᱥᱮᱨᱢᱟ ᱥᱮᱴᱮᱨᱮᱱᱟ᱾ 5 ᱥᱮᱨᱢᱟ ᱪᱮᱫᱟᱜ ᱞᱤᱧ ᱢᱮᱱᱟ, ᱱᱚᱣᱟ ᱨᱮ ᱠᱟᱹᱢᱤ ᱞᱟᱹᱜᱤᱫ ᱛᱮ 6 ᱥᱮᱨᱢᱟ ᱠᱷᱚᱱ ᱡᱟᱹᱥᱛᱤ ᱦᱩᱭᱮᱱᱟ᱾ ᱮᱯᱨᱤᱞ 2017 ᱟᱨ ᱚᱱᱟ ᱨᱮᱱᱟᱜ ᱠᱩᱠᱢᱩ 2016 ᱠᱷᱚᱱ ᱧᱮᱞᱚᱜ ᱠᱟᱱ ᱛᱟᱦᱮᱸᱫ᱾ ᱱᱚᱣᱟ ᱤᱫᱤ ᱨᱮᱱᱟᱜ ᱠᱩᱠᱢᱩ 2016 ᱠᱷᱚᱱ 2023, 7 ᱵᱚᱨᱥᱚ ᱜᱟᱱ ᱦᱩᱭᱮᱱᱟ᱾ ᱨᱟᱹᱥᱠᱟᱹ ᱫᱚ ᱟᱹᱰᱤ ᱡᱳᱨ ᱜᱮ, ᱢᱟᱱᱮ, ᱚᱱᱟ ᱢᱮᱱ ᱞᱮᱠᱷᱟᱱ ᱫᱚ ᱚᱱᱟ ᱫᱚ ᱵᱟᱝ ᱜᱟᱱᱚᱜᱼᱟ ᱠᱤ ᱞᱟᱹᱭ ᱨᱮᱫᱚ, ᱢᱟᱱᱮ, ᱚᱱᱟ ᱞᱟᱹᱜᱤᱫ ᱨᱚᱲ ᱨᱮᱱᱟᱜ ᱤᱭᱟᱹ ᱫᱚ ᱵᱟᱹᱱᱩᱜ ᱟᱹᱱᱤᱡ, ᱢᱟᱱᱮ, ᱟᱹᱲᱟᱹ ᱜᱮ ᱵᱟᱹᱱᱩᱜ ᱟᱹᱱᱤᱡ ᱡᱮ ᱪᱮᱫ ᱞᱮᱠᱟᱨᱮ ᱱᱚᱣᱟ ᱨᱟᱹᱥᱠᱟᱹ ᱞᱤᱧ ᱥᱚᱫᱚᱨᱟ᱾ ᱢᱤᱫᱴᱟᱝ ᱫᱤᱥᱚᱢ ᱥᱟᱢᱟᱝ ᱨᱮ ᱢᱤᱫᱴᱟᱝ ᱪᱤᱠᱤ ᱨᱮᱱᱟᱜ, ᱢᱤᱫᱴᱟᱝ ᱯᱟᱹᱨᱥᱤ ᱨᱮᱱᱟᱜ ᱜᱞᱳᱵᱟᱞᱤ ᱢᱤᱫᱴᱟᱝ ᱢᱩᱛᱩᱞ ᱠᱷᱩᱱᱴᱤ ᱵᱤᱫ ᱟᱨ ᱚᱱᱟᱨᱮ ᱟᱯᱱᱟᱨᱟᱜ ᱡᱟᱦᱟᱸ ᱜᱮ ᱠᱷᱟᱴᱚ ᱮᱱᱮᱢ ᱮᱢ, ᱚᱱᱟᱨᱮ ᱨᱟᱹᱥᱠᱟᱹ ᱟᱨ ᱜᱚᱨᱚᱵᱽ ᱫᱚ ᱟᱹᱰᱤ ᱜᱟᱱ ᱜᱮ, ᱚᱱᱟ ᱫᱚ ᱨᱚᱲ ᱦᱚᱸ ᱵᱟᱝ ᱜᱟᱱᱚᱜᱼᱟ᱾ ᱱᱚᱣᱟ ᱨᱮᱱᱟᱜ ᱡᱟᱦᱟᱸ ᱛᱮᱦᱮᱧ ᱡᱟᱦᱟᱸ ᱪᱤᱠᱤ ᱛᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱤᱧ ᱫᱚ ᱱᱚᱣᱟ ᱜᱤᱧ ᱢᱮᱱᱟ, ᱛᱮᱦᱮᱧ ᱫᱤᱱ ᱨᱮ ᱜᱩᱨᱩ ᱜᱚᱢᱠᱮ ᱛᱤᱠᱤᱱᱟᱜ ᱡᱟᱦᱟᱸ ᱟᱹᱠᱤᱱᱟᱜ ᱛᱟᱦᱮᱸ ᱠᱟᱱᱟ ᱠᱩᱠᱢᱩ, ᱚᱱᱟᱨᱮ ᱟᱵᱚ ᱱᱟᱥᱮᱱᱟᱜ ᱮᱱᱮᱢ ᱵᱚᱱ ᱮᱢ ᱟᱠᱟᱫᱼᱟ᱾ ᱟᱹᱠᱤᱱ ᱡᱩᱫᱤ ᱪᱤᱠᱤ ᱵᱟᱹᱠᱤᱱ ᱥᱤᱨᱡᱚᱱ ᱠᱮᱭᱟ ᱦᱩᱱᱟᱹᱝ ᱱᱚᱣᱟ ᱫᱷᱟᱹᱨᱛᱤ ᱨᱮ, ᱯᱟᱞᱮᱱ ᱛᱮᱦᱮᱧ ᱱᱚᱣᱟ ᱡᱟᱦᱟᱸ ᱵᱚᱱ ᱧᱮᱞᱮᱜᱼᱟ, ᱚᱱᱟ ᱦᱚᱸ ᱯᱟᱞᱮᱱ ᱵᱟᱵᱚᱱ ᱧᱮᱞ ᱠᱮᱭᱟ᱾ ᱟᱫᱚ ᱤᱧ ᱫᱚ ᱱᱤᱭᱟᱹᱜᱤᱧ ᱢᱮᱱᱟ, ᱛᱮᱦᱮᱧ ᱞᱮᱠᱟ ᱫᱤᱱ ᱨᱮ ᱨᱟᱹᱥᱠᱟᱹ, ᱡᱟᱦᱟᱸ ᱛᱤᱱᱟᱹᱜ ᱨᱟᱹᱥᱠᱟᱹᱭᱮᱱ ᱨᱮᱦᱚᱸ, ᱠᱷᱟᱹᱞᱤ ᱢᱚᱱᱮ ᱵᱷᱤᱛᱨᱤ, ᱚᱱᱛᱚᱨ ᱵᱷᱤᱛᱨᱤ ᱫᱚ ᱠᱷᱟᱹᱞᱤ ᱱᱤᱱᱟᱹᱜ ᱜᱮ ᱡᱮ ᱦᱚᱸ, ᱜᱩᱨᱩ ᱜᱚᱢᱠᱮᱭᱟᱜ ᱡᱟᱦᱟᱸ ᱤᱭᱟᱹ, ᱚᱱᱟ ᱨᱮᱦᱚᱸ ᱟᱹᱞᱤᱧ ᱱᱟᱥᱮᱱᱟᱜ ᱢᱩᱪᱟᱹᱫ ᱨᱮ ᱦᱩᱰᱤᱧ ᱫᱷᱟᱨᱟ ᱨᱮᱦᱚᱸ ᱱᱟᱥᱮᱱᱟᱜ ᱡᱟᱦᱟᱸ ᱞᱤᱧ ᱜᱚᱲᱚ ᱞᱤᱧ ᱮᱢ ᱟᱠᱟᱫᱼᱟ ᱥᱟᱱᱛᱟᱲ ᱯᱟᱹᱨᱥᱤ ᱨᱮᱱᱟᱜ ᱡᱟᱦᱟᱸ ᱱᱟᱜᱟᱢ ᱨᱮ, ᱚᱱᱟ ᱵᱷᱤᱛᱨᱤ ᱦᱩᱰᱤᱧ ᱡᱟᱦᱟᱸ ᱤᱧᱟᱹᱜ, ᱢᱟᱱᱮ, ᱮᱱᱮᱢ ᱞᱤᱧ ᱮᱢ ᱟᱠᱟᱫᱼᱟ, ᱚᱱᱟᱜᱮ ᱢᱤᱫᱴᱟᱝ ᱥᱮᱬᱟ ᱨᱟᱹᱥᱠᱟᱹ ᱫᱚ, ᱟᱨ ᱵᱟᱝᱠᱷᱟᱱ ᱪᱮᱫ ᱦᱚᱸ ᱵᱟᱝᱟ᱾ ᱪᱮᱫ ᱵᱤᱱ ᱞᱟᱹᱭ ᱟᱠᱚᱣᱟ ᱡᱟᱦᱟᱸᱭ ᱟᱨᱴᱤᱠᱚᱞ ᱠᱚᱠᱚ ᱚᱞᱮᱜᱼᱟ ᱱᱚᱣᱟ ᱣᱤᱠᱤᱯᱤᱰᱤᱭᱟ ᱨᱮ? ᱱᱚᱜᱼᱚᱭ ᱵᱤᱱ ᱞᱟᱹᱭ ᱠᱮᱜᱼᱟ, ᱟᱵᱚ ᱥᱤᱧᱚᱛ ᱵᱟᱦᱨᱮ ᱨᱤᱱ ᱦᱚᱲ ᱵᱤᱥᱛᱤ ᱠᱚ ᱦᱤᱡᱩᱜ ᱠᱟᱱᱟ ᱚᱱᱟ ᱨᱮᱭᱟᱜ ᱠᱷᱚᱸᱫᱽᱨᱚᱝ ᱞᱟᱹᱜᱤᱫ᱾ ᱢᱤᱢᱤᱫᱴᱟᱝ ᱱᱚᱝᱠᱟ ᱦᱚᱸ ᱢᱟᱱᱮ ᱵᱟᱹᱲᱤᱡ ᱟᱨᱴᱤᱠᱟᱞ ᱦᱚᱸ ᱦᱤᱡᱩᱜ ᱠᱟᱱᱟ᱾ ᱩᱱᱠᱩ ᱪᱮᱫ ᱵᱤᱱ ᱢᱮᱛᱟ ᱠᱚᱣᱟ? ᱟᱨ ᱟᱯᱮ ᱯᱟᱥᱴᱟ ᱠᱷᱚᱱ ᱡᱟᱦᱟᱸ ᱟᱰᱢᱤᱱ ᱠᱚ ᱢᱮᱱᱟᱜ ᱯᱮᱭᱟ, ᱟᱯᱮᱭᱟᱜ ᱨᱳᱞ ᱪᱮᱫ ᱚᱸᱰᱮ ᱛᱟᱦᱮᱱᱟ? ᱦᱳᱭ, ᱱᱚᱣᱟ ᱫᱚ ᱟᱰᱢᱤᱱ, ᱥᱟᱱᱛᱟᱲᱤ ᱣᱤᱠᱤᱯᱤᱰᱤᱭᱟ ᱨᱮᱫᱚ ᱟᱰᱢᱤᱱ ᱢᱮᱱ ᱞᱮᱠᱷᱟᱱ ᱫᱚ ᱢᱤᱫᱴᱟᱝ ᱵᱷᱚᱞᱮᱱᱴᱤᱭᱟᱨ ᱜᱮ, ᱢᱟᱱᱮ ᱡᱷᱚᱛᱚ ᱦᱚᱲ ᱡᱟᱦᱟᱸ ᱞᱮᱠᱟ ᱠᱚᱱᱴᱨᱤᱵᱤᱭᱩᱴᱚᱨ ᱠᱟᱱᱟ ᱠᱚ, ᱵᱟᱝᱠᱷᱟᱱ ᱠᱚ ᱵᱷᱚᱞᱮᱱᱴᱤᱭᱟᱨ ᱠᱟᱱᱟ᱾ ᱟᱞᱮ ᱟᱰᱢᱤᱱ ᱦᱚᱸ ᱢᱤᱫᱴᱟᱝ ᱵᱷᱚᱞᱮᱱᱴᱤᱭᱟᱨ ᱠᱟᱱ ᱜᱮᱭᱟ᱾ ᱩᱱᱤ ᱥᱚᱠᱛᱚ ᱥᱮᱬᱟ ᱴᱷᱟᱶ ᱮ ᱦᱟᱢᱮᱴ ᱠᱟᱜᱼᱟ ᱠᱤ ᱥᱚᱠᱛᱚ ᱥᱮᱬᱟ ᱡᱟᱭᱜᱟ ᱨᱮ, ᱢᱟᱹᱱᱟᱱ ᱡᱟᱭᱜᱟ ᱨᱮ ᱢᱮᱱᱟᱭᱟ, ᱚᱱᱠᱟ ᱫᱚ ᱠᱟᱛᱷᱟ ᱫᱚ ᱵᱟᱝ ᱠᱟᱱᱟ᱾ ᱵᱟᱫ ᱵᱟᱹᱠᱤ ᱡᱟᱦᱟᱸ ᱛᱤᱱᱟᱹᱜ ᱵᱷᱚᱞᱮᱱᱴᱤᱭᱟᱨ ᱟᱨ ᱵᱟᱝ ᱠᱚᱱᱴᱨᱤᱵᱤᱭᱩᱴᱚᱨ ᱢᱮᱱᱟᱜ ᱠᱚᱣᱟ, ᱩᱱᱠᱩ ᱵᱟᱨᱟᱵᱟᱨᱤ ᱜᱮ᱾ ᱠᱷᱟᱹᱞᱤ ᱱᱤᱱᱟᱹᱜ ᱡᱤᱱᱤᱥ, ᱚᱱᱟ ᱫᱚ ᱡᱷᱚᱛᱚ ᱦᱚᱲ ᱢᱮᱥᱟ ᱠᱟᱛᱮ ᱠᱚ ᱧᱮᱞ ᱥᱟᱸᱜᱮᱭᱟ᱾ ᱧᱮᱞ ᱥᱟᱸᱜᱮ ᱠᱟᱛᱮ ᱚᱠᱟ ᱠᱚᱨᱮ ᱵᱟᱹᱲᱤᱡᱚᱜ ᱠᱟᱱᱟ, ᱪᱮᱫ ᱠᱚ ᱪᱤᱠᱟᱹᱜ ᱠᱟᱱᱟ, ᱚᱱᱟ ᱫᱚ ᱡᱷᱚᱛᱚ ᱦᱚᱲ ᱢᱮᱥᱟ ᱠᱟᱛᱮ ᱠᱚ, ᱢᱟᱱᱮ ᱠᱚ ᱥᱚᱡᱷᱮᱭᱟ ᱚᱱᱟ ᱡᱤᱱᱤᱥ᱾ ᱟᱫᱚ ᱢᱮᱱ ᱫᱚ ᱱᱚᱣᱟ ᱜᱮ ᱡᱮ ᱡᱟᱦᱟᱸ ᱛᱤᱱᱟᱹᱜ ᱢᱮᱱᱟᱜ ᱞᱮᱭᱟ, ᱟᱞᱮ ᱢᱟᱞᱮ ᱪᱷᱩᱴᱟᱹᱣ ᱟᱠᱟᱱ ᱜᱮᱭᱟ᱾ ᱣᱤᱠᱤᱯᱤᱰᱤᱭᱟ ᱢᱤᱫᱴᱟᱝ ᱱᱚᱝᱠᱟᱱ ᱡᱤᱱᱤᱥ ᱠᱟᱱᱟ ᱡᱟᱦᱟᱸ ᱨᱮ ᱢᱤᱫ ᱯᱩᱭᱥᱟᱹ ᱨᱮᱱᱟᱜ ᱠᱩᱲᱟᱹᱭ ᱦᱚᱸ ᱵᱟᱹᱱᱩᱜ ᱟᱹᱱᱤᱡ, ᱟᱨ ᱵᱟᱝ ᱢᱟᱹᱱ ᱠᱚ ᱧᱟᱢ, ᱚᱱᱟ ᱨᱮᱱᱟᱜ ᱦᱚᱸ ᱡᱟᱹᱥᱛᱤ ᱛᱟᱠ ᱫᱚ ᱵᱟᱹᱱᱩᱜ ᱟᱹᱱᱤᱡ᱾ ᱟᱨ ᱠᱷᱟᱹᱞᱤ ᱚᱞ ᱨᱮᱱᱟᱜ, ᱠᱷᱟᱹᱞᱤ ᱡᱟᱦᱟᱸᱭ ᱜᱮ ᱢᱟᱱᱮ, ᱢᱮᱱᱠᱷᱟᱱ ᱯᱩᱨᱟᱹ ᱥᱟᱹᱨᱤ ᱜᱮ ᱡᱟᱹᱛᱤ ᱞᱟᱹᱜᱤᱫ, ᱯᱟᱹᱨᱥᱤ ᱞᱟᱹᱜᱤᱫ ᱠᱤᱪᱷᱤ ᱠᱟᱹᱢᱤ ᱠᱟᱱᱟᱭ, ᱮᱱᱠᱷᱟᱱ ᱩᱱᱤ ᱣᱤᱠᱤᱯᱤᱰᱤᱭᱟ ᱨᱮ ᱦᱤᱡᱩᱜᱼᱟ᱾ ᱚᱱᱟ ᱛᱟᱞᱟ ᱛᱮᱦᱚᱸ ᱛᱤᱱᱟᱹᱜ ᱜᱟᱱ ᱦᱚᱲ ᱫᱚ ᱵᱟᱹᱲᱤᱡ ᱵᱟᱹᱲᱤᱡ ᱠᱚ ᱚᱞ ᱜᱮᱭᱟ᱾ ᱟᱫᱚ ᱚᱱᱟ ᱚᱞ ᱧᱮᱞ ᱞᱟᱹᱜᱤᱫ ᱥᱟᱸᱜᱮ ᱦᱚᱲ ᱢᱮᱱᱟᱜ ᱞᱮᱜᱮᱭᱟ, ᱛᱟᱞᱟ ᱛᱟᱞᱟ ᱨᱮ ᱧᱮᱞᱟᱜ ᱠᱟᱱ ᱜᱮᱭᱟᱞᱮ ᱪᱮᱫ ᱞᱮᱠᱟᱨᱮ ᱵᱟᱹᱲᱤᱡ ᱵᱮᱣᱨᱟ ᱵᱟᱦᱨᱮ ᱦᱚᱲ ᱴᱷᱮᱱ ᱵᱟᱝ ᱫᱤᱥᱚᱢ ᱦᱚᱲ ᱴᱷᱮᱱ ᱟᱞᱚ ᱥᱮᱴᱮᱨᱚᱜ ᱢᱟ᱾ ᱟᱨ ᱪᱷᱩᱴᱟᱹᱣ ᱠᱟᱱᱟᱞᱮ᱾ ᱟᱨ ᱱᱮᱦᱚᱨ ᱦᱚᱸ ᱱᱚᱣᱟ ᱛᱟᱦᱮᱱ ᱠᱟᱱᱟ, ᱱᱚᱜᱼᱚ ᱱᱚᱣᱟ ᱡᱟᱦᱟᱸ ᱧᱮᱞ ᱛᱩᱱᱠᱷᱤ ᱡᱤᱱᱤᱥ, ᱡᱟᱦᱟᱸ ᱛᱤᱱᱟᱹᱜ ᱥᱟᱸᱜᱮ ᱦᱚᱲ ᱵᱚᱱ ᱚᱞᱟ, ᱩᱱᱟᱹᱜ ᱵᱷᱟᱹᱜᱤᱜᱼᱟ᱾ ᱥᱟᱸᱜᱮ ᱦᱚᱲ ᱵᱚᱱ ᱚᱞ ᱠᱷᱟᱱ, ᱥᱟᱸᱜᱮ ᱦᱚᱲ ᱵᱚᱱ ᱧᱮᱞ ᱠᱷᱟᱱ, ᱚᱱᱟ ᱠᱟᱹᱴᱤᱡ ᱱᱤᱥᱴᱟᱹ ᱯᱩᱥᱴᱟᱹ ᱱᱤᱨᱚᱲ ᱫᱷᱟᱨᱟ ᱛᱟᱦᱮᱱᱟ᱾ ᱡᱟᱦᱟᱸ ᱞᱮᱠᱟ ᱠᱤ ᱤᱝᱞᱤᱥ ᱣᱤᱠᱤᱯᱤᱰᱤᱭᱟ ᱵᱟᱝ ᱦᱤᱱᱫᱤ ᱣᱤᱠᱤᱯᱤᱰᱤᱭᱟ, ᱩᱱᱠᱩ ᱚᱱᱟᱨᱮ ᱩᱱᱟᱹᱜ ᱵᱮᱵᱷᱟᱨᱤᱭᱟᱹ ᱢᱮᱱᱟᱜ ᱠᱚᱣᱟ ᱡᱮ ᱡᱟᱦᱟᱱᱟᱜ ᱜᱮ ᱢᱤᱫ ᱥᱮᱠᱮᱱᱰ ᱵᱷᱤᱛᱨᱤ ᱡᱩᱫᱤ ᱚᱠᱚᱭ ᱢᱤᱫᱴᱟᱝ ᱵᱟᱹᱲᱤᱡ ᱮ ᱚᱞ ᱠᱮᱜᱼᱟ, ᱚᱱᱟ ᱫᱚ ᱥᱟᱸᱜᱮ ᱥᱟᱝ ᱧᱮᱞ ᱧᱟᱢᱚᱜ ᱠᱟᱱᱟ, ᱱᱚᱣᱟ ᱫᱚ ᱵᱟᱹᱲᱤᱡ ᱚᱞ ᱮᱱᱟ ᱢᱮᱱᱛᱮ᱾ ᱟᱫᱚ ᱥᱟᱸᱜᱮ ᱦᱚᱲ ᱡᱩᱫᱤ ᱵᱚᱱ ᱥᱮᱞᱮᱫᱚᱜᱼᱟ, ᱥᱟᱸᱜᱮ ᱦᱚᱲ ᱵᱚᱱ ᱚᱞᱟ, ᱥᱟᱸᱜᱮ ᱦᱚᱲ ᱵᱚᱱ ᱧᱮᱞᱟ, ᱮᱱᱠᱷᱟᱱ ᱫᱚ ᱟᱨᱦᱚᱸ ᱠᱟᱹᱴᱤᱡ ᱠᱮᱴᱮᱡᱚᱜ ᱛᱟᱵᱚᱱᱟ ᱥᱟᱱᱛᱟᱲᱤ ᱣᱤᱠᱤᱯᱤᱰᱤᱭᱟ᱾ ᱱᱚᱣᱟ ᱪᱮᱫ ᱪᱤᱠᱟᱹᱧ ᱢᱮᱱ ᱠᱮᱜᱼᱟ, ᱛᱮᱦᱮᱧᱟᱜ ᱫᱤᱱ ᱨᱮ ᱤᱭᱩᱴᱩᱵᱽ ᱨᱮ ᱟᱭᱢᱟ ᱜᱟᱱ ᱠᱚᱱᱴᱮᱱᱴ ᱠᱨᱤᱭᱮᱴᱚᱨ ᱢᱮᱱᱟᱜ ᱠᱚᱣᱟ᱾ ᱦᱳᱭ᱾ ᱩᱱᱠᱩ ᱟᱵᱚ ᱥᱟᱱᱛᱟᱲ ᱛᱮ ᱡᱟᱦᱟᱱᱟᱜ ᱜᱮᱠᱚ ᱨᱚᱲ ᱜᱤᱰᱤ ᱠᱟᱜ ᱠᱟᱱᱟ, ᱢᱟᱱᱮ ᱢᱤᱫ ᱴᱷᱮᱱ ᱫᱩᱲᱩᱵ ᱠᱟᱛᱮ ᱟᱸᱡᱚᱢ ᱞᱮᱠᱟᱱ ᱥᱚᱵᱫᱚ ᱜᱮ ᱵᱟᱹᱱᱩᱜᱼᱟ᱾ ᱚᱱᱟ ᱫᱚ ᱟᱵᱚᱨᱮᱱ ᱟᱜᱟᱢ ᱨᱮᱱ ᱜᱟᱬᱟ ᱠᱚᱦᱚᱸ ᱠᱚ ᱪᱮᱫᱚᱜ ᱠᱟᱱᱟ, ᱡᱮ ᱮᱴᱟᱜ ᱡᱟᱹᱛ ᱠᱚ ᱤᱭᱩᱴᱩᱵᱽ ᱟᱵᱚᱨᱮᱱ ᱡᱟᱦᱟᱸ ᱠᱚ ᱧᱮᱞᱮᱜᱼᱟ, ᱩᱱᱠᱩ ᱦᱚᱸ ᱢᱟᱱᱮ ᱱᱚᱜᱼᱚ ᱱᱚᱝᱠᱟᱱ ᱦᱚᱲ, ᱪᱮ ᱱᱚᱜᱼᱚ ᱱᱚᱝᱠᱟ ᱦᱚᱲ ᱢᱮᱱᱟᱜ ᱠᱚᱣᱟ ᱥᱟᱱᱛᱟᱲ ᱨᱮ, ᱱᱚᱝᱠᱟᱱ ᱨᱚᱲ ᱦᱚᱸᱠᱚ ᱨᱚᱲ ᱫᱟᱲᱮᱭᱟᱜ ᱠᱟᱱᱟ᱾ ᱦᱳᱭ᱾ ᱚᱸᱰᱮ ᱚᱱᱠᱟ ᱪᱷᱟᱹᱱᱤ ᱞᱮᱠᱟᱱ ᱡᱤᱱᱤᱥ ᱤᱭᱩᱴᱩᱵᱽ ᱨᱮ ᱵᱟᱹᱱᱩᱜᱼᱟ, ᱡᱮᱦᱮᱛᱩ ᱣᱤᱠᱤᱯᱤᱰᱤᱭᱟ ᱨᱮ ᱚᱱᱟ ᱡᱤᱱᱤᱥ ᱢᱮᱱᱟᱜᱼᱟ᱾ ᱛᱚ ᱚᱱᱮ ᱚᱱᱟ ᱜᱮ ᱱᱟᱦᱟᱜ ᱟᱹᱵᱤᱱ᱾ ᱦᱳᱭ, ᱣᱤᱠᱤᱯᱤᱰᱤᱭᱟ ᱨᱮᱱᱟᱜ ᱡᱤᱱᱤᱥ ᱫᱚ ᱱᱚᱝᱠᱟᱱ ᱠᱟᱱᱟ, ᱢᱟᱲᱟᱝ ᱱᱚᱣᱟ ᱢᱤᱫᱴᱟᱝ ᱡᱚᱠᱷᱟ ᱞᱤᱧ ᱥᱚᱫᱚᱨᱟ᱾ ᱤᱝᱞᱤᱥ ᱣᱤᱠᱤᱯᱤᱰᱤᱭᱟ, ᱦᱤᱱᱫᱤ ᱣᱤᱠᱤᱯᱤᱰᱤᱭᱟ ᱟᱨ ᱥᱟᱱᱛᱟᱲ ᱣᱤᱠᱤᱯᱤᱰᱤᱭᱟ᱾ ᱦᱤᱱᱫᱤ ᱣᱤᱠᱤᱯᱤᱰᱤᱭᱟ ᱫᱚ ᱚᱱᱟ ᱨᱮᱫᱚ ᱟᱹᱰᱤ ᱥᱴᱨᱤᱠᱴ ᱥᱤᱥᱴᱮᱢ ᱯᱨᱚᱥᱤᱡᱟᱨ ᱢᱮᱱᱟᱜᱼᱟ ᱢᱤᱫᱴᱟᱝ ᱚᱞ ᱞᱟᱹᱜᱤᱫ᱾ ᱡᱟᱦᱟᱸᱭ ᱚᱞᱮ ᱢᱚᱱᱮ ᱨᱮᱦᱚᱸ ᱚᱱᱠᱟ ᱴᱟᱴᱠᱟ ᱫᱚ ᱵᱟᱭ ᱚᱞ ᱫᱟᱲᱮᱭᱟᱜᱼᱟ᱾ ᱚᱱᱟ ᱨᱮᱱᱟᱜ ᱟᱹᱰᱤ ᱠᱮᱴᱮᱡ ᱨᱮᱯᱷᱟᱨᱮᱱᱥ ᱟᱨ ᱞᱤᱝᱠ ᱠᱚ ᱮᱢ ᱦᱩᱭᱩᱜᱼᱟ, ᱡᱟᱦᱟᱸᱛᱮ ᱡᱟᱦᱟᱸ ᱚᱞ ᱠᱟᱱᱟ ᱚᱱᱟ ᱫᱚ ᱥᱟᱹᱨᱤ ᱢᱮᱱᱛᱮ ᱵᱚᱱ ᱵᱷᱟᱹᱵᱤᱭᱟ᱾ ᱟᱨ ᱚᱱᱟ ᱧᱮᱞ ᱞᱟᱹᱜᱤᱫ ᱦᱚᱸ ᱢᱮᱥᱤᱱ ᱢᱮᱱᱟᱜᱼᱟ, ᱢᱮᱥᱤᱱ ᱦᱚᱸ ᱚᱱᱟ ᱟᱡ ᱮ ᱧᱮᱞᱟ ᱡᱮ ᱱᱚᱣᱟ ᱫᱚ ᱴᱷᱤᱠ ᱚᱞ ᱟᱠᱟᱱᱟ ᱥᱮ ᱵᱟᱹᱲᱤᱡ ᱚᱞ ᱟᱠᱟᱱᱟ᱾ ᱟᱨ ᱚᱱᱟ ᱞᱟᱹᱜᱤᱫ ᱵᱷᱚᱞᱮᱱᱴᱤᱭᱟᱨ ᱦᱚᱸ ᱧᱤᱫᱟᱹ ᱟᱹᱭᱩᱵ ᱚᱱᱟ ᱠᱚ ᱛᱩᱝᱠᱷᱤ ᱨᱮ ᱢᱮᱱᱟᱜ ᱠᱚᱣᱟ᱾ ᱥᱟᱱᱛᱟᱲ ᱣᱤᱠᱤᱯᱤᱰᱤᱭᱟ ᱦᱚᱸ ᱢᱚᱴᱟᱢᱩᱴᱤ ᱨᱮᱯᱷᱟᱨᱮᱱᱥ ᱫᱚᱨᱠᱟᱨ ᱠᱟᱱᱟ ᱟᱨ ᱚᱱᱟᱨᱮ ᱞᱤᱝᱠᱥ ᱫᱚᱨᱠᱟᱨ ᱠᱟᱱᱟ᱾ ᱡᱟᱦᱟᱸ ᱡᱟᱦᱟᱸ ᱟᱨᱴᱤᱠᱮᱞ ᱨᱮᱵᱚᱱ ᱧᱮᱞᱟ ᱡᱟᱹᱥᱛᱤ ᱞᱤᱝᱠ ᱢᱮᱱᱟᱜᱼᱟ, ᱡᱟᱹᱥᱛᱤ ᱨᱮᱯᱷᱟᱨᱮᱱᱥ ᱢᱮᱱᱟᱜᱼᱟ, ᱚᱱᱟᱜᱮ ᱩᱱᱟᱹᱜ ᱵᱷᱟᱹᱜᱤ ᱟᱨᱴᱤᱠᱮᱞ ᱠᱟᱱᱟ ᱢᱮᱱᱛᱮ ᱵᱚᱱ ᱵᱷᱟᱹᱵᱤᱭᱟ᱾ ᱡᱟᱦᱟᱸ ᱟᱨᱴᱤᱠᱮᱞ ᱨᱮ ᱨᱮᱯᱷᱟᱨᱮᱱᱥ ᱵᱟᱹᱱᱩᱜ ᱟᱹᱱᱤᱡ, ᱤᱝᱞᱤᱥ ᱣᱤᱠᱤᱯᱤᱰᱤᱭᱟ ᱠᱚᱨᱮ ᱫᱚ ᱡᱩᱫᱤ ᱨᱮᱯᱷᱟᱨᱮᱱᱥ ᱵᱟᱝ ᱛᱟᱦᱮᱱᱟ, ᱞᱤᱝᱠ ᱵᱟᱝ ᱛᱟᱦᱮᱱᱟ, ᱮᱱᱠᱷᱟᱱ ᱚᱱᱟ ᱠᱚᱫᱚ ᱟᱨᱴᱤᱠᱮᱞ ᱜᱮ ᱚᱞ ᱵᱟᱝ ᱜᱟᱱᱚᱜᱼᱟ᱾ ᱥᱟᱱᱛᱟᱲ ᱣᱤᱠᱤᱯᱤᱰᱤᱭᱟ ᱱᱟᱣᱟ ᱱᱟᱣᱟ ᱣᱤᱠᱤᱯᱤᱰᱤᱭᱟ ᱠᱟᱱᱟ, ᱟᱨ ᱟᱵᱚᱣᱟᱜ ᱟᱹᱰᱤᱜᱟᱱ ᱱᱟᱜᱟᱢ ᱫᱚ ᱚᱞ ᱛᱚᱞ ᱨᱮ ᱵᱟᱹᱱᱩᱜ ᱟᱹᱱᱤᱡ᱾ ᱚᱠᱟᱨᱮ ᱨᱮᱯᱷᱟᱨᱮᱱᱥ ᱮᱢ ᱞᱟᱹᱜᱤᱫ ᱚᱠᱟᱨᱮ ᱯᱚᱛᱚᱵ ᱦᱚᱸ ᱵᱟᱵᱚᱱ ᱧᱟᱢ ᱫᱟᱲᱮᱭᱟᱜᱼᱟ, ᱵᱟᱝᱠᱷᱟᱱ ᱚᱠᱟ ᱥᱟᱭᱤᱴ ᱦᱚᱸ ᱛᱟᱵᱚᱱ ᱚᱱᱠᱟ ᱵᱟᱹᱱᱩᱜ ᱟᱹᱱᱤᱡ ᱵᱟᱹᱲᱛᱤ᱾ ᱚᱱᱟ ᱠᱷᱟᱹᱛᱤᱨ ᱩᱱᱟᱹᱜ ᱥᱴᱨᱤᱠᱴ ᱢᱟᱱᱮ ᱥᱤᱥᱴᱮᱢ ᱯᱨᱚᱥᱤᱡᱟᱨ ᱫᱚ ᱱᱟᱦᱟᱜ ᱵᱟᱞᱮ ᱫᱚᱦᱚ ᱟᱠᱟᱫᱼᱟ ᱱᱤᱛ ᱞᱟᱹᱜᱤᱫ᱾ ᱦᱟᱯᱮᱱ ᱫᱤᱱ ᱨᱮᱫᱚ ᱱᱟᱦᱟᱜ ᱡᱟᱹᱥᱛᱤ ᱡᱟᱹᱥᱛᱤ ᱡᱚᱠᱷᱚᱱ ᱵᱚᱱ ᱚᱞ ᱤᱫᱤᱭᱟ, ᱟᱵᱚᱨᱮᱱ ᱚᱱᱚᱞᱤᱭᱟᱹ ᱠᱚ ᱡᱟᱹᱥᱛᱤ ᱡᱟᱹᱥᱛᱤ ᱯᱚᱛᱚᱵ ᱠᱚ ᱚᱞ ᱞᱮᱠᱷᱟᱱ, ᱟᱵᱚᱣᱟᱜ ᱠᱷᱚᱵᱚᱨ ᱠᱚ, ᱟᱵᱚᱣᱟᱜ ᱱᱟᱜᱟᱢ ᱠᱚ ᱡᱟᱹᱥᱛᱤ ᱡᱟᱹᱥᱛᱤ ᱵᱮᱣᱨᱟ ᱥᱟᱠᱟᱢ, ᱱᱤᱭᱩᱡᱽ ᱯᱮᱯᱟᱨ ᱠᱚᱨᱮ ᱩᱰᱩᱠ ᱞᱮᱱᱠᱷᱟᱱ, ᱟᱵᱚ ᱦᱚᱸ ᱱᱟᱜ ᱚᱱᱠᱟ ᱜᱮ ᱥᱴᱨᱤᱠᱴ ᱥᱤᱥᱴᱮᱢ ᱯᱨᱚᱥᱤᱡᱟᱨ ᱵᱚᱱ ᱯᱷᱚᱞᱳ ᱤᱫᱤᱭᱟ᱾ ᱡᱚᱠᱷᱚᱱ ᱠᱤ ᱢᱤᱫ ᱦᱚᱲ ᱚᱱᱟᱭ ᱯᱟᱲᱦᱟᱣ ᱞᱮᱠᱷᱟᱱ ᱟᱡ ᱡᱮᱢᱚᱱ ᱢᱤᱥ ᱤᱱᱯᱷᱚᱨᱢᱮᱥᱚᱱ ᱟᱞᱚᱭ ᱧᱟᱢ ᱢᱟ, ᱡᱟᱦᱟᱸ ᱥᱟᱹᱨᱤ ᱤᱱᱯᱷᱚᱨᱢᱮᱥᱚᱱ ᱠᱟᱱᱟ ᱚᱱᱟ ᱤᱱᱯᱷᱚᱨᱢᱮᱥᱚᱱ ᱜᱮ ᱧᱟᱢᱟᱭ᱾ ᱟᱨ ᱱᱚᱣᱟ ᱨᱮᱫᱚ ᱣᱤᱠᱤᱯᱤᱰᱤᱭᱟ ᱡᱟᱦᱟᱸ ᱡᱤᱱᱤᱥ ᱠᱟᱱᱟ, ᱢᱤᱫᱴᱟᱝ ᱟᱹᱰᱤ ᱵᱨᱚᱰ ᱥᱮᱱᱥ ᱛᱮ, ᱵᱨᱚᱰ ᱢᱟᱭᱤᱱᱰ ᱛᱮ ᱚᱞᱚᱜ ᱠᱟᱱᱟ᱾ ᱡᱮᱜᱮᱛ ᱡᱟᱠᱟᱛ ᱨᱮᱱ ᱠᱚᱱᱴᱨᱤᱵᱤᱭᱩᱴᱚᱨᱥ, ᱵᱷᱚᱞᱮᱱᱴᱤᱭᱟᱨᱥ ᱢᱮᱱᱟᱜ ᱠᱚᱣᱟ᱾ ᱢᱤᱫᱴᱟᱝ ᱠᱷᱟᱴᱚ ᱢᱚᱱᱮ, ᱠᱷᱟᱴᱚ ᱩᱭᱦᱟᱹᱨ ᱛᱮ ᱣᱤᱠᱤᱯᱤᱰᱤᱭᱟ ᱨᱮ ᱚᱞ ᱟᱨ ᱚᱸᱰᱮ ᱴᱷᱟᱶ ᱛᱟᱦᱮᱸ ᱫᱚ ᱟᱹᱰᱤ ᱢᱩᱥᱠᱤᱞ ᱜᱮᱭᱟ, ᱡᱟᱦᱟᱸ ᱞᱮᱠᱟ ᱮᱴᱟᱜ ᱥᱳᱥᱟᱞ ᱢᱤᱰᱤᱭᱟ ᱠᱚᱨᱮ ᱦᱩᱭᱩᱜ ᱠᱟᱱᱟ᱾ ᱟᱨ ᱱᱚᱣᱟ ᱯᱞᱟᱴᱯᱷᱚᱨᱢ ᱨᱮᱫᱚ ᱢᱤᱫᱴᱟᱝ ᱱᱮᱭᱟᱣ ᱠᱷᱟᱹᱯᱟᱹᱨᱤᱭᱟᱹ ᱵᱟᱝᱠᱷᱟᱱ ᱴᱮᱯᱥᱟ ᱴᱤᱯᱥᱤ ᱛᱮ ᱚᱞ ᱫᱚ ᱟᱹᱰᱤ ᱢᱩᱥᱠᱤᱞ ᱜᱮᱭᱟ ᱟᱨ ᱡᱟᱹᱥᱛᱤ ᱫᱤᱱ ᱛᱤᱥᱴᱟᱹᱣ ᱦᱚᱸ ᱚᱥᱚᱢᱵᱷᱚᱵ ᱜᱮᱭᱟ᱾ ᱟᱨ ᱡᱷᱚᱛᱚ ᱦᱚᱲ ᱢᱤᱫᱴᱟᱝ ᱚᱱᱟ ᱡᱟᱦᱟᱸ ᱢᱮᱱᱮᱜᱼᱟ, ᱚᱱᱟ ᱢᱤᱫᱴᱟᱝ ᱵᱨᱚᱰ ᱥᱮᱱᱥ ᱛᱮ, ᱵᱨᱚᱰ ᱢᱟᱭᱤᱱᱰ ᱥᱮᱴ ᱫᱚᱦᱚ ᱠᱟᱛᱮ 5 ᱥᱮᱨᱢᱟ ᱞᱮ ᱞᱮᱵᱮᱫ ᱟᱠᱟᱫᱼᱟ᱾ ᱯᱮ ᱯᱮᱭᱟ ᱫᱤᱥᱚᱢ ᱨᱮᱱ ᱦᱚᱲ ᱢᱮᱥᱟ ᱠᱟᱛᱮ ᱞᱮ ᱛᱤᱸᱜᱩ ᱠᱮᱴᱮᱡ ᱟᱠᱟᱫᱼᱟ᱾ ᱯᱮ ᱯᱮᱭᱟ ᱫᱤᱥᱚᱢ ᱨᱮᱱ ᱵᱷᱮᱜᱟᱨ ᱵᱷᱮᱜᱟᱨ ᱯᱚᱱᱚᱛ ᱨᱮᱱ ᱦᱚᱲ ᱢᱮᱥᱟ ᱠᱟᱛᱮ ᱞᱮ ᱛᱤᱸᱜᱩ ᱟᱠᱟᱫᱼᱟ᱾ ᱚᱱᱟ ᱠᱷᱟᱹᱛᱤᱨ ᱤᱧᱟᱹᱜ ᱩᱭᱦᱟᱹᱨ ᱫᱚ, ᱢᱟᱱᱮ, ᱵᱷᱮᱜᱟᱨ ᱡᱟᱦᱟᱸ ᱥᱳᱥᱟᱞ ᱢᱤᱰᱤᱭᱟ ᱯᱞᱟᱴᱯᱷᱚᱨᱢ ᱠᱷᱚᱱ ᱣᱤᱠᱤᱯᱤᱰᱤᱭᱟ ᱵᱟᱝ ᱣᱤᱠᱤᱢᱤᱰᱤᱭᱟ ᱨᱮᱱᱟᱜ ᱠᱟᱹᱢᱤ ᱦᱚᱨᱟ ᱫᱚ ᱟᱹᱰᱤ ᱡᱩᱫᱟᱹ ᱜᱮᱭᱟ, ᱟᱹᱰᱤ ᱵᱷᱮᱜᱟᱨ ᱜᱮᱭᱟ᱾ ᱥᱤᱥᱴᱮᱢ ᱯᱨᱚᱥᱤᱡᱚᱨ ᱱᱚᱣᱟ ᱨᱮᱱᱟᱜ ᱟᱹᱰᱤ ᱟᱸᱴ ᱜᱮᱭᱟ᱾ ᱮᱱᱠᱷᱟᱱ ᱥᱟᱱᱛᱟᱲᱤ ᱣᱤᱠᱤᱯᱤᱰᱤᱭᱟ ᱞᱟᱹᱜᱤᱫ ᱛᱮ ᱱᱤᱛᱚᱜ ᱱᱟᱥᱮᱱᱟᱜ ᱠᱟᱹᱴᱤᱡ ᱟᱞᱜᱟ ᱫᱷᱟᱨᱟ ᱞᱮ ᱫᱚᱦᱚ ᱟᱠᱟᱫᱼᱟ, ᱡᱮᱢᱚᱱ ᱡᱟᱹᱥᱛᱤ ᱠᱷᱚᱱ ᱡᱟᱹᱥᱛᱤ ᱦᱚᱲ ᱱᱚᱣᱟ ᱣᱤᱠᱤᱯᱤᱰᱤᱭᱟ ᱨᱮᱱᱟᱜ ᱞᱟᱵᱷ ᱠᱚ ᱤᱫᱤ ᱫᱟᱲᱮᱭᱟᱜ ᱢᱟ, ᱥᱮᱞᱮᱫ ᱫᱟᱲᱮᱭᱟᱜ ᱢᱟᱠᱚ᱾ ᱱᱚᱜᱼᱚ ᱱᱟ ᱦᱩᱭᱩᱜ ᱠᱟᱱᱟ ᱠᱟᱛᱷᱟ᱾ ᱟᱪᱪᱷᱟ, ᱱᱚᱣᱟ 3 ᱫᱤᱱ ᱡᱟᱦᱟᱸ ᱛᱷᱟᱯᱚᱱ ᱢᱟᱦᱟ ᱪᱮ ᱡᱟᱱᱟᱢ ᱫᱤᱱ ᱦᱤᱥᱟᱹᱵ ᱛᱮ 3 ᱫᱤᱱ ᱱᱟᱦᱟᱜ ᱚᱞ ᱞᱟᱹᱜᱤᱫ ᱯᱮ ᱢᱮᱱ ᱟᱠᱟᱫ, ᱚᱱᱟ ᱤᱫᱤ ᱠᱟᱛᱮ ᱵᱟᱨ ᱯᱚᱫ ᱵᱤᱱ ᱞᱟᱹᱭᱟ᱾ ᱠᱟᱛᱷᱟ ᱫᱚ ᱱᱚᱝᱠᱟ ᱠᱟᱱᱟ ᱱᱟᱦᱟᱜ, ᱱᱤᱛᱚᱜ ᱢᱤᱫᱴᱟᱝ ᱦᱮᱯᱨᱟᱣ ᱪᱟᱞᱟᱜ ᱠᱟᱱ ᱛᱟᱞᱮᱭᱟ ᱥᱟᱱᱛᱟᱲᱤ ᱣᱤᱠᱤᱯᱤᱰᱤᱭᱟ ᱨᱮ᱾ ᱚᱱᱟ ᱞᱤᱝᱠ ᱟᱵᱚᱣᱟᱜ ᱡᱟᱦᱟᱸ ᱥᱟᱱᱛᱟᱲᱤ ᱣᱤᱠᱤᱯᱤᱰᱤᱭᱟ ᱨᱮᱱᱟᱜ ᱦᱳᱢ ᱯᱮᱡᱽ ᱡᱟᱦᱟᱸ ᱢᱮᱱᱟᱜᱼᱟ, ᱚᱱᱟ ᱯᱮᱡᱽ ᱨᱮᱦᱚᱸ ᱪᱮᱛᱟᱱ ᱨᱮ ᱚᱱᱟ ᱨᱮᱱᱟᱜ ᱞᱤᱝᱠ ᱦᱤᱡᱩᱜ ᱠᱟᱱᱟ᱾ ᱚᱱᱟᱨᱮ ᱪᱟᱞᱟᱣᱮᱱ ᱡᱩᱞᱟᱭ ᱠᱷᱚᱱ ᱱᱟᱦᱟᱜ ᱚᱱᱟ ᱚᱞ ᱞᱮ ᱮᱦᱚᱵ ᱟᱠᱟᱫᱼᱟ᱾ ᱟᱫᱚ ᱡᱩᱞᱟᱭ ᱠᱷᱚᱱᱟᱜ, ᱵᱟᱝ, ᱡᱩᱱ ᱠᱷᱚᱱ ᱞᱮ ᱮᱦᱚᱵ ᱟᱠᱟᱫᱼᱟ᱾ ᱡᱩᱱ, ᱡᱩᱞᱟᱭ, ᱚᱜᱚᱥᱴ, ᱥᱮᱯᱴᱮᱢᱵᱚᱨ 2 ᱛᱟᱹᱨᱤᱠᱷ ᱱᱟᱦᱟᱜ ᱚᱱᱟ ᱢᱩᱪᱟᱹᱫᱚᱜᱼᱟ᱾ ᱚᱱᱟ ᱚᱜᱚᱥᱴ ᱜᱮ ᱱᱟᱦᱟᱜ ᱢᱩᱪᱟᱹᱫ ᱢᱮᱱ ᱞᱮᱠᱷᱟᱱ ᱫᱚ᱾ ᱟᱫᱚ ᱱᱚᱣᱟ 3 ᱪᱟᱸᱫᱚ ᱟᱨ ᱚᱱᱟᱨᱮ ᱵᱟᱹᱲᱛᱤ ᱠᱷᱚᱱ ᱵᱟᱹᱲᱛᱤ ᱱᱟᱦᱟᱜ ᱟᱨᱴᱤᱠᱮᱞ ᱠᱚ ᱚᱞ ᱞᱟᱹᱜᱤᱫ ᱱᱟᱦᱟᱜ ᱦᱚᱲ ᱠᱚ ᱢᱤᱫᱴᱟᱝ ᱩᱫᱽᱜᱟᱹᱣ ᱧᱟᱢ ᱞᱟᱹᱜᱤᱫ ᱟᱨ ᱢᱤᱫᱴᱟᱝ ᱪᱮᱸᱜᱷᱟ ᱠᱚ ᱞᱟᱹᱜᱤᱫ ᱵᱟᱝ ᱪᱤᱨᱜᱟᱹᱞ ᱠᱚ ᱞᱟᱹᱜᱤᱫ ᱚᱱᱟ ᱢᱤᱫᱴᱟᱝ ᱞᱮ ᱫᱚᱦᱚ ᱟᱠᱟᱫᱼᱟ᱾ ᱚᱱᱟ ᱵᱟᱫ ᱵᱩᱱᱤᱭᱟᱹᱫ ᱢᱟᱦᱟ ᱢᱟᱱᱟᱣ ᱞᱟᱹᱜᱤᱫ, ᱵᱩᱱᱤᱭᱟᱹᱫ ᱢᱟᱦᱟ ᱨᱮ ᱢᱤᱫᱴᱟᱝ ᱩᱭᱦᱟᱹᱨ ᱫᱚᱦᱚ ᱠᱟᱹᱢᱤ ᱦᱚᱨᱟ ᱞᱮᱠᱟ ᱢᱤᱫᱴᱟᱝ 3 ᱢᱟᱦᱟ ᱨᱮ ᱥᱮᱪᱮᱫ ᱟᱠᱷᱲᱟ ᱞᱮ ᱥᱟᱯᱲᱟᱣ ᱟᱠᱟᱫᱼᱟ, ᱡᱟᱦᱟᱸ ᱫᱚ ᱦᱚᱞᱟ ᱱᱟᱦᱟᱜ ᱢᱤᱫᱴᱟᱝ ᱪᱟᱵᱟᱭᱮᱱᱟ, ᱦᱚᱞᱟ ᱢᱤᱫ ᱫᱤᱱᱟᱜ ᱪᱟᱵᱟᱭᱮᱱᱟ᱾ ᱛᱮᱦᱮᱧ ᱱᱟᱦᱟᱜ ᱫᱚᱥᱟᱨ ᱦᱤᱞᱳᱜ, ᱛᱮᱦᱮᱧ ᱫᱚ ᱱᱟᱦᱟᱜ 3 ᱚᱜᱚᱥᱴ ᱠᱟᱱᱟ, 3 ᱚᱜᱚᱥᱴ 2023᱾ ᱛᱮᱦᱮᱧ ᱧᱤᱫᱟᱹ ᱥᱤᱸᱜᱟᱹᱲ ᱵᱮᱲᱟ 8ᱴᱟ ᱡᱚᱠᱷᱟᱱ ᱱᱟᱦᱟᱜ ᱞᱮ ᱫᱚᱦᱚ ᱟᱠᱟᱫᱼᱟ, ᱥᱤᱧᱚᱛ ᱨᱮᱱᱟᱜ ᱚᱠᱛᱚ ᱱᱟᱦᱟᱜ ᱡᱟᱦᱟᱸ 8 ᱵᱟᱡᱮ ᱠᱷᱚᱱ ᱱᱟᱦᱟᱜ 10 ᱵᱟᱡᱮ ᱫᱷᱟᱹᱵᱤᱡ ᱱᱟᱦᱟᱜ ᱢᱮᱱᱟᱜᱼᱟ᱾ ᱟᱫᱚ ᱱᱚᱣᱟ ᱛᱩᱞᱩᱡ ᱛᱮ ᱡᱟᱦᱟᱸᱭ ᱠᱚ ᱱᱟᱣᱟ ᱱᱟᱣᱟ ᱪᱮᱫ ᱥᱟᱱᱟᱭᱮᱫ ᱠᱚᱣᱟ, ᱡᱟᱦᱟᱸᱭ ᱠᱚ ᱱᱟᱣᱟ ᱱᱟᱣᱟ ᱵᱟᱲᱟᱭ ᱥᱟᱱᱟᱭᱮᱫ ᱠᱚᱣᱟ, ᱪᱮᱫ ᱞᱮᱠᱟ ᱵᱚᱱ ᱚᱞᱟ ᱣᱤᱠᱤᱯᱤᱰᱤᱭᱟ ᱨᱮ, ᱚᱱᱟ ᱵᱮᱥᱤᱠ ᱡᱤᱱᱤᱥ ᱟᱞᱮ ᱱᱟᱦᱟᱜ ᱞᱮ ᱪᱮᱫ ᱟᱠᱚ ᱠᱟᱱᱟ, ᱵᱟᱲᱟᱭ ᱦᱚᱪᱚ ᱫᱤᱥᱟᱹ ᱛᱮ ᱱᱟᱦᱟᱜ ᱚᱱᱟ ᱞᱮ ᱫᱚᱦᱚ ᱟᱠᱟᱫᱼᱟ᱾ ᱟᱨ ᱜᱟᱯᱟ ᱱᱟᱦᱟᱜ ᱡᱟᱦᱟᱸ ᱛᱟᱵᱚᱱ 4 ᱛᱟᱹᱨᱤᱠᱷ, 4 ᱚᱜᱚᱥᱴ 2023, ᱜᱟᱯᱟ ᱦᱚᱸ ᱥᱤᱧᱚᱛ ᱨᱮᱱᱟᱜ ᱚᱠᱛᱚ 8ᱴᱟ ᱨᱮ᱾ ᱜᱟᱯᱟ ᱫᱚ ᱮᱠᱷᱮᱱ ᱟᱭᱳ ᱦᱚᱲ ᱞᱟᱹᱜᱤᱫ ᱵᱟᱝ ᱛᱤᱨᱞᱟᱹ ᱦᱚᱯᱚᱱ ᱞᱟᱹᱜᱤᱫ ᱨᱟᱠᱷᱟ ᱫᱚᱦᱚ ᱠᱟᱱᱟ, ᱩᱱᱠᱩ ᱠᱚ ᱢᱟᱱᱮ ᱟᱵᱚ ᱥᱤᱧᱚᱛ ᱫᱤᱥᱚᱢ ᱨᱮ ᱵᱟᱝᱠᱷᱟᱱ ᱫᱤᱥᱚᱢ ᱡᱟᱠᱟᱛ ᱨᱮ ᱟᱭᱳ ᱦᱚᱲ ᱠᱚᱣᱟᱜ ᱮᱱᱮᱢ ᱟᱹᱰᱤ ᱞᱟᱹᱴᱩ ᱜᱮᱭᱟ᱾ ᱟᱫᱚ ᱩᱱᱠᱩ ᱠᱚ ᱞᱟᱹᱜᱤᱫ, ᱩᱱᱠᱩ ᱢᱟᱹᱱ ᱮᱢ ᱞᱟᱹᱜᱤᱫ ᱜᱟᱯᱟ ᱚᱱᱟ ᱞᱮ ᱫᱚᱦᱚ ᱟᱠᱟᱫᱼᱟ᱾ ᱱᱚᱣᱟ ᱨᱮ ᱥᱟᱱᱛᱟᱲᱤ ᱣᱤᱠᱤᱯᱤᱰᱤᱭᱟ ᱨᱮ, ᱵᱟᱝᱟ, ᱢᱟᱱᱮ ᱣᱤᱠᱤᱯᱤᱰᱤᱭᱟ, ᱥᱟᱱᱛᱟᱲ ᱣᱤᱠᱤᱯᱤᱰᱤᱭᱟ ᱵᱟᱫ ᱠᱟᱛᱮ ᱡᱟᱦᱟᱸ ᱛᱤᱱᱟᱹᱜ ᱡᱮᱜᱮᱛ ᱨᱮ ᱡᱟᱦᱟᱸ ᱛᱤᱱᱟᱹᱜ ᱣᱤᱠᱤᱯᱤᱰᱤᱭᱟ ᱢᱮᱱᱟᱜᱼᱟ, ᱚᱱᱟ ᱨᱮᱦᱚᱸ ᱟᱭᱳ ᱦᱚᱲ ᱠᱚᱣᱟᱜ ᱵᱟᱝ ᱠᱩᱲᱤ ᱦᱚᱯᱚᱱ ᱠᱚᱣᱟᱜ ᱟᱹᱰᱤ ᱟᱭᱢᱟ ᱮᱱᱮᱢ ᱢᱮᱱᱟᱜᱼᱟ᱾ ᱟᱞᱮᱭᱟᱜ ᱩᱭᱦᱟᱹᱨ ᱦᱚᱸ ᱱᱚᱣᱟ ᱠᱟᱱᱟ ᱡᱮ ᱥᱟᱱᱛᱟᱲᱤ ᱣᱤᱠᱤᱯᱤᱰᱤᱭᱟ ᱨᱮᱦᱚᱸ ᱟᱭᱳ ᱦᱚᱲ ᱠᱚᱦᱚᱸ ᱟᱹᱰᱤ ᱵᱟᱹᱲᱛᱤ ᱠᱷᱚᱱ ᱵᱟᱹᱲᱛᱤ ᱮᱱᱮᱢ ᱠᱚ ᱮᱢ ᱢᱟ, ᱱᱚᱣᱟ ᱥᱟᱞᱟᱜ ᱠᱚ ᱡᱚᱲᱟᱜ ᱢᱟ᱾ ᱚᱱᱟ ᱫᱤᱥᱟᱹ ᱫᱚᱦᱚ ᱠᱟᱛᱮ ᱟᱞᱮ ᱜᱟᱯᱟ ᱦᱟᱸᱜ ᱣᱤᱠᱤᱯᱤᱰᱤᱭᱟ ᱨᱮᱱᱟᱜ ᱠᱟᱹᱢᱤ ᱦᱚᱨᱟ ᱞᱮ ᱥᱮᱪᱮᱫ ᱟᱠᱷᱲᱟ ᱢᱤᱫᱴᱟᱝ ᱞᱮ ᱫᱚᱦᱚ ᱟᱠᱟᱫᱼᱟ᱾ ᱟᱫᱚ ᱡᱚᱛᱚ ᱦᱚᱲ ᱠᱚ ᱡᱩᱲᱟᱹᱜ ᱢᱟ ᱱᱚᱣᱟ ᱨᱮ, ᱱᱚᱣᱟ ᱠᱟᱹᱢᱤ, ᱢᱟᱱᱮ ᱱᱚᱣᱟ ᱥᱮᱪᱮᱫ ᱟᱠᱷᱲᱟ ᱨᱮᱠᱚ ᱡᱩᱲᱟᱹᱜ ᱢᱟ, ᱪᱮᱫᱚᱜ ᱢᱟᱠᱚ᱾ ᱱᱤᱛᱚᱜ ᱱᱚᱣᱟ ᱣᱤᱠᱤᱯᱤᱰᱤᱭᱟ ᱛᱮ, ᱥᱟᱱᱛᱟᱲᱤ ᱣᱤᱠᱤᱯᱤᱰᱤᱭᱟ ᱛᱮ ᱡᱟᱹᱥᱛᱤ ᱠᱟᱭᱛᱮ ᱡᱟᱹᱥᱛᱤ ᱡᱩᱣᱟᱹᱱ ᱠᱚ ᱦᱤᱡᱩᱜ ᱱᱤᱦᱟᱹᱛᱤ ᱫᱚᱨᱠᱟᱨ᱾ ᱚᱱᱟ ᱠᱚ ᱢᱩᱪᱟᱹᱫ ᱨᱮ ᱪᱮᱫ ᱢᱮᱥᱮᱡᱽ ᱵᱤᱱ ᱮᱢᱟ ᱠᱚᱣᱟ ᱟᱵᱚᱨᱮᱱ ᱡᱩᱣᱟᱹᱱ ᱠᱚ ᱟᱨ ᱡᱟᱦᱟᱸᱭ ᱠᱚ ᱦᱤᱡᱩᱜᱼᱟ ᱣᱤᱠᱤᱯᱤᱰᱤᱭᱟ ᱛᱮ ᱧᱮᱧᱮᱞ, ᱩᱱᱠᱩ ᱞᱟᱹᱜᱤᱫ ᱪᱮᱫ ᱢᱮᱥᱮᱡᱽ ᱵᱤᱱ ᱫᱚᱦᱚᱭᱟ ᱢᱩᱪᱟᱹᱫ ᱨᱮ? ᱦᱳᱭ᱾ ᱠᱷᱟᱹᱞᱤ ᱣᱤᱠᱤᱯᱤᱰᱤᱭᱟ ᱥᱩᱢᱩᱝ ᱫᱚ ᱪᱮᱫᱟᱜ? ᱱᱚᱣᱟ ᱥᱟᱱᱛᱟᱲ ᱯᱟᱹᱨᱥᱤ ᱛᱮᱦᱮᱧ ᱰᱤᱡᱤᱴᱟᱞ ᱯᱞᱟᱴᱯᱷᱚᱨᱢ ᱨᱮ ᱟᱡᱟᱜ ᱟᱹᱰᱤᱜᱟᱱ ᱠᱟᱹᱢᱤ ᱵᱟᱹᱠᱤ ᱢᱮᱱᱟᱜᱼᱟ ᱣᱤᱠᱤᱯᱤᱰᱤᱭᱟ ᱥᱟᱶ᱾ ᱟᱵᱚ ᱛᱮᱦᱮᱧ ᱰᱤᱡᱤᱴᱟᱞ ᱯᱞᱟᱴᱯᱷᱚᱨᱢ ᱫᱚ ᱱᱚᱣᱟ ᱥᱩᱢᱩᱝ ᱫᱚ ᱟᱞᱚᱵᱚᱱ ᱢᱮᱱ ᱢᱟ ᱡᱮ ᱠᱷᱟᱹᱞᱤ ᱤᱭᱩᱴᱩᱵᱽ ᱪᱮᱱᱮᱞ᱾ ᱤᱭᱩᱴᱩᱵᱽ ᱪᱮᱱᱮᱞ ᱦᱚᱸ ᱮᱠᱟᱞ ᱜᱮ ᱟᱹᱰᱤ ᱜᱮ ᱞᱟᱹᱠᱛᱤ ᱠᱟᱱᱟ᱾ ᱚᱱᱟ ᱥᱟᱶᱛᱮ ᱣᱤᱠᱤᱯᱤᱰᱤᱭᱟ ᱦᱩᱭᱱᱟ, ᱟᱹᱰᱤᱜᱟᱱ ᱣᱮᱵᱥᱟᱭᱤᱴ ᱨᱮᱱᱟᱜ ᱰᱤᱡᱤᱴᱟᱞ ᱤᱱᱴᱟᱨᱯᱷᱮᱥ ᱦᱩᱭᱱᱟ, ᱜᱩᱜᱩᱞ ᱦᱩᱭᱱᱟ, ᱜᱩᱜᱩᱞ ᱨᱮᱱᱟᱜ ᱟᱹᱰᱤᱜᱟᱱ ᱯᱨᱚᱡᱮᱠᱴ ᱢᱮᱱᱟᱜᱼᱟ᱾ ᱣᱤᱠᱤᱯᱤᱰᱤᱭᱟ ᱨᱮᱱᱟᱜ ᱦᱚᱸ ᱢᱚᱬᱮ ᱛᱩᱨᱩᱭ ᱜᱚᱴᱟᱝ ᱯᱨᱚᱡᱮᱠᱴ ᱢᱮᱱᱟᱜᱼᱟ, ᱡᱟᱦᱟᱸ ᱞᱮᱠᱟ ᱢᱮᱱᱟᱜᱼᱟ ᱣᱤᱠᱤᱯᱤᱰᱤᱭᱟ ᱢᱤᱫᱴᱟᱝ, ᱣᱤᱠᱤ ᱠᱚᱢᱚᱱᱥ ᱢᱤᱫᱴᱟᱝ, ᱣᱤᱠᱤ ᱥᱳᱨᱥ ᱢᱤᱫᱴᱟᱝ, ᱣᱤᱠᱤᱥᱱᱟᱨᱤ ᱢᱤᱫᱴᱟᱝ, ᱣᱤᱠᱤ ᱤᱭᱩᱱᱤᱵᱷᱟᱨᱥᱤᱴᱤ ᱢᱤᱫᱴᱟᱝ, ᱣᱤᱠᱤ ᱴᱩᱨ ᱢᱤᱫᱴᱟᱝ, ᱚᱱᱠᱟ ᱟᱹᱰᱤᱜᱟᱱ ᱣᱤᱠᱤᱢᱤᱰᱤᱭᱟ ᱯᱷᱟᱣᱩᱱᱰᱮᱥᱚᱱ ᱟᱜ ᱟᱹᱰᱤᱜᱟᱱ ᱯᱨᱚᱡᱮᱠᱴ ᱢᱮᱱᱟᱜᱼᱟ᱾ ᱚᱱᱠᱟᱜᱮ ᱜᱩᱜᱩᱞ ᱨᱮᱱᱟᱜ ᱦᱚᱸ ᱟᱹᱰᱤᱜᱟᱱ ᱯᱨᱚᱡᱮᱠᱴ ᱢᱮᱱᱟᱜᱼᱟ, ᱜᱩᱜᱩᱞ ᱴᱨᱟᱱᱥᱞᱮᱥᱚᱱ, ᱚᱱᱟ ᱵᱷᱚᱭᱮᱥ ᱨᱮᱠᱚᱜᱱᱤᱥᱚᱱ, ᱥᱠᱨᱤᱯᱴ ᱨᱮᱠᱚᱜᱱᱤᱥᱚᱱ, ᱚᱱᱠᱟᱜᱮ ᱤᱢᱮᱡᱽ ᱨᱮᱠᱚᱜᱱᱤᱥᱚᱱ, ᱟᱹᱰᱤᱜᱟᱱ ᱠᱟᱹᱢᱤ ᱪᱟᱞᱟᱜ ᱠᱟᱱᱟ, ᱟᱹᱰᱤᱜᱟᱱ ᱠᱟᱹᱢᱤ ᱢᱮᱱᱟᱜᱼᱟ᱾ ᱟᱫᱚ ᱡᱩᱣᱟᱹᱱ ᱠᱚᱴᱷᱮᱱ ᱱᱚᱣᱟ ᱱᱮᱦᱚᱨ, ᱟᱠᱚ ᱴᱷᱮᱱ ᱫᱚ ᱜᱮᱭᱟᱱ ᱦᱚᱸ ᱢᱮᱱᱟᱜᱼᱟ, ᱚᱠᱛᱚ ᱦᱚᱸ ᱢᱮᱱᱟᱜᱼᱟ, ᱫᱟᱲᱮ ᱦᱚᱸ ᱢᱮᱱᱟᱜᱼᱟ᱾ ᱟᱫᱚ ᱱᱚᱣᱟ ᱠᱚ ᱠᱟᱹᱢᱤ ᱨᱮ ᱡᱚᱠᱷᱚᱱ ᱥᱟᱸᱜᱮ ᱦᱚᱲ ᱵᱚᱱ ᱡᱩᱲᱟᱹᱜᱼᱟ, ᱮᱱᱠᱷᱟᱱ ᱫᱚ ᱵᱷᱟᱹᱜᱤ ᱵᱷᱟᱹᱜᱤ ᱡᱤᱱᱤᱥ ᱚᱸᱰᱮ ᱠᱷᱚᱱ ᱩᱰᱩᱠᱚᱜᱼᱟ᱾ ᱟᱨ ᱯᱮ ᱯᱩᱱ ᱦᱚᱲ ᱠᱟᱹᱢᱤ ᱛᱮ ᱡᱟᱦᱟᱸ ᱛᱤᱱᱟᱹᱜ ᱠᱟᱹᱢᱤ ᱦᱩᱭᱩᱜ ᱠᱟᱱᱟ, ᱥᱟᱸᱜᱮ ᱦᱚᱲ ᱡᱩᱲᱟᱹᱣ ᱞᱮᱱᱠᱷᱟᱱ ᱚᱱᱟ ᱟᱨ ᱠᱟᱹᱴᱤᱡ ᱟᱞᱜᱟᱜᱼᱟ᱾ ᱟᱫᱚ ᱚᱱᱟᱜᱮ ᱱᱮᱦᱚᱨ ᱛᱟᱦᱮᱱ ᱠᱟᱱᱟ ᱡᱩᱣᱟᱹᱱ ᱠᱚᱴᱷᱮᱱ, ᱡᱮ ᱠᱚ ᱦᱤᱡᱩᱜ ᱢᱟᱠᱚ, ᱥᱮᱞᱮᱫᱚᱜ ᱢᱟᱠᱚ, ᱡᱚᱲᱟᱜ ᱢᱟᱠᱚ᱾ ᱟᱵᱚ ᱡᱟᱹᱛᱤ ᱯᱟᱹᱨᱥᱤ ᱨᱮᱱᱟᱜ ᱠᱟᱹᱢᱤ ᱠᱟᱱᱟ, ᱱᱚᱣᱟ ᱫᱚ ᱟᱵᱚᱣᱟᱜ ᱠᱟᱹᱢᱤ ᱠᱟᱱᱟ᱾ ᱟᱵᱚ ᱪᱷᱟᱲᱟ ᱠᱟᱛᱮ ᱟᱨ ᱚᱠᱚᱭ ᱦᱚᱸ ᱱᱚᱣᱟ ᱫᱚ ᱵᱟᱠᱚ ᱠᱟᱹᱢᱤᱭᱟ᱾ ᱟᱫᱚ ᱢᱮᱥᱟ ᱠᱟᱛᱮ ᱵᱚᱱ ᱠᱟᱹᱢᱤ ᱞᱮᱠᱷᱟᱱ ᱟᱹᱰᱤ ᱱᱟᱯᱟᱭᱚᱜᱼᱟ, ᱠᱟᱹᱢᱤ ᱛᱟᱵᱚᱱ ᱥᱟᱸᱜᱮᱜᱼᱟ, ᱚᱱᱟ ᱦᱤᱥᱟᱹᱵ ᱛᱮ ᱥᱟᱦᱟᱨᱚᱜᱼᱟ ᱠᱟᱹᱢᱤ ᱦᱚᱸ᱾ ᱚᱱᱮ ᱚᱱᱟᱜᱮ ᱢᱮᱱ ᱫᱚ᱾ ᱟᱭᱢᱟ ᱥᱟᱨᱦᱟᱣ᱾ ᱛᱮᱦᱮᱧ ᱟᱸᱡᱚᱢ ᱠᱮᱜᱼᱟ ᱯᱮ ᱨᱚᱯᱚᱲ᱾ ᱛᱚ ᱤᱭᱩᱴᱩᱵᱽ ᱨᱮᱯᱮ ᱧᱮᱞᱮᱫ ᱠᱷᱟᱱ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱯᱮ ᱟᱨ ᱯᱷᱮᱥᱵᱩᱠ ᱨᱮᱯᱮ ᱧᱮᱞᱮᱫ ᱠᱷᱟᱱ ᱯᱷᱮᱥᱵᱩᱠ ᱯᱮᱡᱽ ᱦᱚᱸ ᱯᱷᱚᱞᱳ ᱠᱟᱜ ᱯᱮ᱾ ᱢᱟ ᱥᱟᱱᱟᱢ ᱠᱚ ᱡᱚᱦᱟᱨ᱾